ᱟᱯᱮ ᱥᱟᱱᱟᱢ ᱠᱚ ᱛᱮᱦᱮᱧᱟᱜ ᱱᱚᱣᱟ ᱚᱱᱞᱟᱭᱤᱱ ᱯᱨᱳᱜᱨᱟᱢ ᱨᱮᱧ ᱟᱛᱟᱝ ᱮᱫ ᱯᱮ ᱠᱟᱱᱟ᱾ ᱟᱨ ᱤᱧ ᱥᱮᱫ ᱠᱷᱚᱱ ᱟᱯᱮ ᱡᱚᱛᱚ ᱠᱚ ᱢᱟᱱᱚᱛ ᱡᱚᱦᱟᱨ, ᱢᱟᱹᱥᱤ ᱡᱚᱦᱟᱨ ᱤᱧ ᱮᱢᱟᱣᱟᱯᱮ ᱠᱟᱱᱟ᱾ ᱤᱥᱚᱨ ᱵᱟᱵᱟ ᱥᱟᱨᱦᱟᱣ ᱦᱩᱭ ᱠᱚᱜ ᱢᱟ ᱛᱮᱦᱮᱧᱟᱜ ᱱᱚᱣᱟ ᱢᱚᱡᱽ ᱟᱹᱛ ᱧᱩᱛᱩᱢ ᱛᱮ᱾ ᱟᱵᱚ ᱫᱚ ᱤᱥᱚᱨᱟᱜ ᱠᱟᱛᱷᱟ ᱠᱷᱚᱱ ᱜᱟᱱᱰᱚᱱ ᱞᱟᱹᱜᱤᱫ, ᱜᱟᱞᱢᱟᱨᱟᱜ ᱞᱟᱹᱜᱤᱫ ᱱᱚᱣᱟ ᱚᱠᱛᱮ ᱵᱚᱱ ᱧᱟᱢ ᱟᱠᱟᱫᱟ᱾ ᱟᱫᱚ ᱫᱮᱞᱟ, ᱢᱟᱲᱟᱝ ᱨᱮ ᱯᱨᱚᱵᱷᱩᱣᱟᱜ ᱛᱤᱨᱮ ᱟᱵᱚᱣᱟᱜ ᱡᱤᱭᱚᱱ ᱵᱚᱱ ᱡᱤᱢᱟᱹᱭᱟ, ᱡᱮᱢᱚᱱ ᱢᱚᱡᱽ ᱞᱮᱠᱟᱛᱮ ᱛᱮᱦᱮᱧ ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣ ᱫᱟᱲᱮᱭᱟᱜᱼᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱ ᱢᱟᱱ ᱡᱚᱦᱟᱨ ᱞᱮ ᱮᱢᱟᱢ ᱠᱟᱱᱟ ᱱᱚᱣᱟ ᱢᱚᱡᱽ ᱚᱠᱛᱮ ᱧᱩᱛᱩᱢ ᱛᱮ᱾ ᱠᱚᱭᱮᱜ ᱠᱟᱱᱟᱞᱮ ᱵᱟᱵᱟ, ᱫᱮ ᱟᱞᱮ ᱥᱟᱶᱛᱮ ᱦᱩᱭᱩᱜ ᱢᱮ᱾ ᱟᱢᱟᱜ ᱠᱟᱛᱷᱟ ᱠᱷᱚᱱ ᱜᱟᱞᱢᱟᱨᱟᱣ ᱨᱮ ᱟᱞᱮ ᱡᱚᱛᱚ ᱠᱚ ᱵᱷᱚᱨ ᱞᱮᱢᱮ᱾ ᱟᱢᱨᱮᱱ ᱡᱤ ᱦᱚᱛᱮᱛᱮ ᱟᱹᱭᱩᱨ ᱞᱮᱢ᱾ ᱥᱟᱱᱟᱢ ᱞᱮᱠᱟᱱ ᱟᱜ ᱯᱚᱴᱟᱜ ᱠᱚ ᱟᱨ ᱵᱟᱝ ᱜᱟᱱᱚᱜᱼᱟ ᱠᱷᱚᱱ ᱟᱞᱮ ᱫᱚ ᱡᱚᱛᱚ ᱠᱚ ᱵᱟᱧᱪᱟᱣ ᱞᱮᱢ ᱯᱨᱚᱵᱷᱩ᱾ ᱡᱮᱢᱚᱱ ᱛᱮᱦᱮᱧᱟᱜ ᱚᱠᱛᱮ ᱱᱚᱣᱟ ᱥᱚᱢᱚᱭ ᱟᱢ ᱥᱟᱢᱟᱝ ᱨᱮ ᱢᱚᱡᱽ ᱛᱮᱞᱮ ᱠᱷᱮᱢᱟᱣ ᱫᱟᱲᱮᱭᱟᱜ ᱢᱟ᱾ ᱟᱢᱨᱮᱱ ᱜᱩᱛᱤ ᱞᱟᱲ ᱪᱟᱲᱮ ᱢᱮ ᱟᱨ ᱥᱟᱱᱟᱢ ᱠᱚᱜᱮ ᱵᱷᱚᱨ ᱞᱮᱢᱮ᱾ ᱱᱤᱭᱟᱹ ᱦᱩᱰᱤᱧ ᱱᱮᱦᱚᱨ ᱠᱚᱭ ᱡᱚᱝ ᱵᱟᱵᱟ, ᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱥᱚᱨᱚᱥ ᱡᱤᱣ ᱱᱚᱣᱟ ᱵᱚᱦᱚᱜ ᱠᱟᱛᱷᱟ ᱥᱟᱞᱟᱜ ᱵᱚᱱ ᱜᱟᱞᱢᱟᱨᱟᱣᱟ᱾ ᱤᱝᱞᱤᱥ ᱛᱮᱫᱚ ᱠᱚ ᱢᱮᱛᱟᱜᱼᱟ ᱮᱠᱥᱮᱞᱮᱱᱴ ᱥᱯᱤᱨᱤᱴ, ᱢᱮᱛᱟᱜ ᱢᱮ ᱥᱚᱨᱚᱥ ᱡᱤᱣ᱾ ᱱᱚᱣᱟ ᱞᱟᱹᱜᱤᱫ ᱫᱟᱱᱤᱭᱮᱞᱟᱜ ᱯᱩᱛᱷᱤ ᱠᱷᱚᱱ ᱵᱟᱨᱭᱟ ᱟᱵᱚ ᱫᱚ ᱠᱟᱹᱞᱤ ᱵᱚᱱ ᱯᱟᱲᱦᱟᱣᱟ᱾ ᱯᱟᱹᱦᱤᱞᱟᱜ ᱫᱚ 6 ᱦᱟᱹᱴᱤᱧ ᱨᱮᱭᱟᱜ ᱟᱨ ᱛᱮᱥᱟᱨᱟᱜ ᱠᱟᱹᱞᱤ ᱵᱚᱱ ᱯᱟᱲᱦᱟᱣᱟ᱾ ᱫᱟᱱᱤᱭᱮᱞ 6 ᱦᱟᱹᱴᱤᱧ ᱟᱨ ᱛᱮᱥᱟᱨᱟᱜ ᱠᱟᱹᱞᱤ᱾ ᱟᱨ ᱩᱱᱤ ᱫᱟᱱᱤᱭᱮᱞ ᱫᱚ ᱩᱱᱠᱤᱱ ᱵᱟᱱᱟᱨ ᱢᱩᱠᱷᱤᱭᱟᱹ ᱠᱤᱱ ᱟᱨ ᱥᱟᱱᱟᱢ ᱫᱤᱥᱚᱢ ᱢᱟᱹᱞᱤᱠ ᱠᱚ ᱠᱷᱚᱱᱮ ᱞᱟᱦᱟ ᱛᱮᱱᱟ᱾ ᱮᱱᱛᱮ ᱩᱱᱤ ᱨᱮᱫᱚ ᱢᱤᱫᱴᱮᱡ ᱥᱚᱨᱚᱥ ᱡᱤᱣ ᱜᱮ ᱛᱟᱦᱮᱸ ᱠᱟᱱᱟ, ᱟᱨ ᱨᱟᱡᱽ ᱫᱚ ᱜᱚᱴᱟ ᱨᱟᱡᱚᱥᱴᱤ ᱪᱮᱛᱟᱱ ᱨᱮ ᱩᱱᱤ ᱜᱮ ᱵᱟᱦᱟᱞᱤ ᱞᱟᱹᱜᱤᱫ ᱮ ᱢᱚᱱᱮ ᱡᱚᱝ ᱠᱟᱱ ᱛᱟᱦᱮᱸ ᱠᱟᱱᱟ᱾ 5 ᱦᱟᱹᱴᱤᱧ ᱨᱮᱭᱟᱜ 12 ᱠᱟᱹᱞᱤ ᱦᱚᱸᱵᱚᱱ ᱯᱟᱲᱦᱟᱣ ᱠᱟᱜᱼᱟ᱾ ᱮᱱᱛᱮ ᱢᱤᱫᱴᱮᱱ ᱥᱚᱨᱚᱥ ᱡᱤᱣ ᱵᱤᱫᱽᱭᱟᱹ ᱟᱨ ᱵᱩᱫ ᱟᱨ ᱠᱩᱠᱢᱩ ᱠᱚ ᱨᱮᱭᱟᱜ ᱵᱷᱮᱫ ᱵᱷᱟᱸᱜᱟᱣ ᱟᱹᱠᱤᱞ, ᱠᱩᱫᱩᱢ ᱠᱚ ᱧᱩᱧᱩᱢ ᱟᱨ ᱢᱩᱥᱠᱤᱞᱟᱜ ᱠᱚ ᱵᱷᱚᱵᱷᱚᱝ ᱨᱮᱭᱟᱜ ᱫᱟᱲᱮ ᱜᱮ ᱫᱟᱱᱤᱭᱮᱞ ᱨᱮ ᱧᱟᱢᱚᱜ ᱠᱟᱱ ᱛᱟᱦᱮᱸ ᱠᱟᱱᱟ᱾ ᱚᱱᱮ ᱩᱱᱤ ᱢᱟᱦᱟᱨᱟᱡᱽ ᱫᱚ ᱵᱮᱞᱛᱮᱥᱟᱥᱟᱨ ᱮ ᱵᱟᱦᱱᱟ ᱞᱮᱫᱮ᱾ ᱚᱱᱟᱛᱮ ᱫᱟᱱᱤᱭᱮᱞ ᱵᱟᱲᱮ ᱦᱚᱦᱚ ᱟᱹᱜᱩ ᱦᱚᱪᱚᱭᱮᱢ ᱟᱨ ᱩᱱᱤ ᱱᱟᱦᱟᱜ ᱵᱷᱮᱫᱮ ᱵᱷᱟᱸᱜᱟᱣᱟ᱾ ᱤᱥᱥᱚᱨᱮ ᱥᱟᱨᱦᱟᱣ ᱠᱚᱜ ᱢᱟ᱾ ᱟᱫᱚ ᱡᱮᱞᱮᱠᱟ ᱞᱟᱦᱟᱨᱤᱧ ᱞᱟᱹᱭᱟᱫ ᱵᱚᱱᱟ, ᱟᱵᱚ ᱫᱚ ᱥᱚᱨᱚᱥ ᱡᱤᱣᱤ ᱵᱟᱵᱚᱫ ᱛᱮᱵᱚᱱ ᱜᱟᱞᱢᱟᱨᱟᱣᱟ᱾ ᱟᱵᱚ ᱡᱚᱛᱚ ᱠᱚ ᱛᱤᱱᱟᱹᱜ ᱫᱚ ᱡᱤᱥᱩ ᱢᱟᱹᱥᱤ ᱨᱮᱵᱚᱱ ᱯᱟᱹᱛᱭᱟᱹᱜ ᱠᱟᱱ, ᱟᱵᱚ ᱫᱚ ᱥᱮ ᱟᱵᱚᱨᱮ ᱢᱤᱫᱴᱮᱱ ᱥᱚᱨᱚᱥ ᱡᱤᱣᱤ ᱦᱩᱭᱩᱜ ᱡᱟᱹᱨᱩᱲ ᱜᱮᱭᱟ᱾ ᱪᱮᱫᱟᱜ ᱡᱮ ᱟᱵᱚ ᱚᱠᱚᱭ ᱤᱥᱥᱚᱨ ᱨᱮᱵᱚᱱ ᱯᱟᱹᱛᱭᱟᱹᱜ ᱠᱟᱱ ᱥᱮ ᱚᱠᱚᱭ ᱤᱥᱥᱚᱨ ᱵᱚᱱ ᱥᱮᱵᱟᱣᱟᱭ ᱠᱟᱱ, ᱩᱱᱤ ᱫᱚᱭ ᱥᱚᱨᱚᱥ ᱤᱥᱥᱚᱨ ᱠᱟᱱᱟ᱾ ᱩᱱᱤᱭᱟᱜ ᱧᱩᱛᱩᱢ ᱥᱚᱨᱚᱥ ᱜᱮᱛᱟᱭᱟ, ᱩᱱᱤᱭᱟᱜ ᱠᱟᱹᱢᱤ ᱦᱚᱸ ᱥᱚᱨᱚᱥ ᱜᱮᱛᱟᱭᱟ, ᱩᱱᱤᱭᱟᱜ ᱫᱩᱞᱟᱹᱲ ᱦᱚᱸ ᱥᱚᱨᱚᱥ ᱜᱮᱛᱟᱭᱟ, ᱟᱨ ᱡᱚᱛᱚ ᱚᱠᱟᱴᱟᱜ ᱜᱩᱱ ᱠᱚ ᱩᱱᱤ ᱨᱮ ᱢᱮᱱᱟᱜ, ᱚᱱᱟ ᱫᱚ ᱥᱚᱨᱚᱥ ᱜᱩᱱ ᱠᱚ ᱢᱮᱱᱟᱜᱼᱟ᱾ ᱱᱟᱣᱟ ᱱᱤᱭᱚᱢ ᱨᱮ ᱯᱨᱚᱵᱷᱩ ᱡᱤᱥᱩ ᱢᱟᱹᱥᱤ ᱵᱟᱵᱚᱫ ᱵᱚᱱ ᱯᱟᱲᱦᱟᱣᱮᱫ ᱠᱟᱱᱟ, ᱩᱱᱤᱭᱟᱜ ᱧᱩᱛᱩᱢ ᱫᱚ ᱡᱚᱛᱚ ᱧᱩᱛᱩᱢ ᱠᱷᱚᱱ ᱥᱚᱨᱚᱥ ᱧᱩᱛᱩᱢ ᱠᱟᱱᱟ᱾ ᱤᱥᱥᱚᱨ ᱫᱚ ᱠᱷᱚᱡᱽ ᱠᱟᱱᱟ ᱯᱨᱚᱵᱷᱩ ᱡᱤᱥᱩ ᱢᱟᱹᱥᱤ ᱯᱟᱸᱡᱟ ᱠᱚ ᱡᱚᱛᱚ ᱠᱚᱜᱮ ᱨᱮ ᱱᱚᱣᱟ ᱥᱚᱨᱚᱥ ᱡᱤᱣᱤ ᱛᱟᱦᱮᱱ ᱟᱨ ᱡᱮᱢᱚᱱ ᱥᱚᱨᱚᱥ ᱡᱤᱵᱚᱱ ᱠᱚ ᱠᱷᱮᱢᱟᱣ ᱫᱟᱲᱮᱭᱟᱜ᱾ ᱫᱟᱱᱤᱭᱮᱞ ᱨᱮ ᱢᱤᱫᱴᱮᱱ ᱥᱚᱨᱚᱥ ᱡᱤᱣᱤ ᱛᱟᱦᱮᱸ ᱠᱟᱱ ᱤᱭᱟᱹᱛᱮ ᱩᱱᱤ ᱫᱚ ᱢᱤᱫᱴᱮᱱ ᱥᱚᱨᱚᱥ ᱡᱤᱵᱚᱱᱮ ᱠᱷᱮᱢᱟᱣ ᱫᱟᱲᱮᱭᱟᱫᱟ᱾ ᱟᱫᱚ ᱚᱠᱟᱴᱟᱜ ᱥᱚᱵᱫᱚ ᱠᱟᱱ ᱥᱚᱨᱚᱥ ᱡᱤᱣᱤ, ᱱᱚᱣᱟ ᱨᱮᱭᱟᱜ ᱢᱟᱱᱮ ᱫᱚ ᱠᱟᱱᱟ, ᱥᱚᱨᱚᱥ ᱨᱮᱭᱟᱜ ᱢᱚᱛᱞᱚᱵ ᱢᱟᱱᱮ ᱫᱚ ᱮᱴᱟᱜ ᱦᱚᱲ ᱠᱷᱚᱱ ᱥᱚᱨᱚᱥ, ᱦᱤᱱᱫᱤ ᱛᱮᱠᱚ ᱢᱮᱱᱟ अन्य लोगों से बढ़कर होना, ᱭᱟ ᱮᱴᱟᱜ ᱠᱚ ᱠᱷᱚᱱ ᱵᱟᱹᱲᱛᱤ ᱢᱟᱱᱚᱛᱟᱱ ᱦᱩᱭᱩᱜ᱾ ᱡᱩᱫᱤ ᱤᱝᱨᱮᱡᱤ ᱨᱮᱭᱟᱜ NIV translation ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱚᱞ ᱠᱟᱱᱟ, ᱚᱱᱟ ᱥᱚᱨᱚᱥ ᱡᱤᱣᱤ ᱵᱟᱵᱚᱫ ᱛᱮ ᱚᱠᱟᱴᱟᱜ ᱥᱚᱵᱫᱚ ᱦᱮᱡ ᱠᱟᱱ, ᱚᱱᱟ ᱫᱚ ᱠᱟᱱᱟ ᱮᱠᱥᱮᱯᱥᱚᱱᱟᱞ ᱠᱣᱟᱞᱤᱴᱤᱡᱽ᱾ ᱵᱚᱱ ᱢᱮᱱ ᱫᱟᱲᱮᱭᱟᱜᱼᱟ ᱚᱥᱟᱫᱷᱟᱨᱚᱱ ᱜᱩᱱ᱾ ᱢᱮᱛᱟᱜ ᱢᱮ, ᱫᱟᱱᱤᱭᱮᱞ ᱨᱮᱫᱚ ᱮᱠᱥᱮᱯᱥᱚᱱᱟᱞ ᱠᱣᱟᱞᱤᱴᱤᱡᱽ ᱥᱮ ᱚᱥᱟᱫᱷᱟᱨᱚᱱ ᱜᱩᱱ ᱛᱟᱦᱮᱸ ᱠᱟᱱᱟ᱾ ᱱᱚᱣᱟ ᱚᱥᱟᱫᱷᱟᱨᱚᱱ ᱜᱩᱱ ᱫᱚ ᱫᱟᱱᱤᱭᱮᱞ ᱨᱮ ᱪᱤᱠᱟᱛᱮ ᱦᱮᱡ ᱮᱱᱟ? ᱟᱫᱚ ᱡᱩᱫᱤ ᱫᱟᱱᱤᱭᱮᱞᱟᱜ ᱯᱩᱛᱷᱤ 5ᱭᱟᱜ ᱦᱟᱹᱴᱤᱧ 14 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱣᱟ ᱵᱚᱱ ᱧᱮᱞᱮᱫ ᱠᱟᱱᱟ, ᱩᱱᱤ ᱫᱚ ᱥᱚᱨᱚᱥ ᱡᱤᱣᱤ ᱥᱮ ᱚᱠᱟᱴᱟᱜ ᱚᱥᱟᱫᱷᱟᱨᱚᱱ ᱜᱩᱱ ᱠᱟᱱ, ᱚᱱᱮ ᱚᱠᱟᱴᱟᱜ ᱜᱩᱱ ᱮᱴᱟᱜ ᱠᱚᱨᱮ ᱵᱟᱹᱱᱩᱜ, ᱚᱱᱟ ᱜᱩᱱ ᱫᱚ ᱱᱚᱣᱟ ᱤᱭᱟᱹᱛᱮ ᱛᱟᱦᱮᱸ ᱠᱟᱱᱟ, ᱪᱮᱫᱟᱜ ᱡᱮ ᱤᱥᱥᱚᱨ ᱨᱮᱱ ᱡᱤᱣ ᱫᱚ ᱩᱱᱤ ᱨᱮ ᱛᱟᱦᱮᱱ ᱠᱟᱱ ᱛᱟᱦᱮᱸᱜᱼᱟ᱾ ᱟᱫᱚ ᱫᱟᱱᱤᱭᱮᱞᱟᱜ ᱯᱩᱛᱷᱤ, ᱚᱱᱟ ᱨᱮᱭᱟᱜ 5ᱭᱟᱜ ᱦᱟᱹᱴᱤᱧ ᱟᱨ 14 ᱠᱟᱹᱞᱤ ᱫᱚ ᱱᱚᱝᱠᱟᱭ ᱢᱮᱱᱮᱫ ᱠᱟᱱᱟ, ᱤᱧ ᱫᱚ ᱟᱢ ᱨᱮᱭᱟᱝ ᱤᱧ ᱟᱸᱡᱚᱢ ᱟᱠᱟᱫᱟ, ᱵᱟᱝᱢᱟ ᱥᱚᱱᱚᱛ ᱤᱥᱚᱨ ᱠᱚ ᱨᱮᱭᱟᱜ ᱡᱤᱣ ᱫᱚ ᱟᱢ ᱨᱮ ᱢᱮᱱᱟᱜᱼᱟ, ᱟᱨ ᱵᱟᱝᱢᱟ ᱢᱟᱨᱥᱟᱞ ᱵᱩᱫ ᱟᱨ ᱥᱚᱨᱚᱥ ᱟᱹᱠᱤᱞ ᱟᱢ ᱨᱮ ᱧᱟᱢᱚᱜ ᱠᱟᱱᱟ᱾ ᱛᱚᱵᱮ ᱟᱹᱰᱤ ᱯᱩᱥᱴᱟᱹᱣ ᱛᱮ ᱢᱮᱱᱟᱜᱼᱟ, ᱵᱚᱱ ᱯᱟᱲᱦᱟᱣ ᱧᱟᱢ ᱠᱮᱫᱟ ᱡᱮ ᱫᱟᱱᱤᱭᱮᱞ ᱨᱮᱫᱚ ᱤᱥᱚᱨᱟᱜ ᱡᱤᱣ, ᱤᱥᱚᱨ ᱨᱮᱱ ᱡᱤᱣ ᱮ ᱛᱟᱦᱮᱱ ᱠᱟᱱ ᱛᱟᱦᱮᱸᱫ ᱤᱭᱟᱹᱛᱮ, ᱩᱱᱤ ᱫᱚ, ᱩᱱᱤ ᱨᱮ ᱚᱠᱟᱴᱟᱜ ᱜᱩᱱ ᱠᱚ ᱛᱟᱦᱮᱸ ᱠᱟᱱ, ᱩᱱᱤ ᱨᱮ ᱚᱠᱟ ᱡᱤᱣ ᱩᱱᱤ ᱫᱚᱭ ᱧᱟᱢᱟ, ᱚᱱᱟ ᱫᱚ ᱥᱚᱨᱚᱥ ᱡᱤᱣ ᱛᱟᱦᱮᱸ ᱠᱟᱱ ᱛᱟᱭᱟ᱾ ᱢᱮᱛᱟᱜ ᱢᱮ, ᱩᱱᱤᱭᱟᱜ ᱜᱩᱱ ᱠᱚ ᱫᱚ ᱥᱚᱨᱚᱥ ᱜᱩᱱ ᱠᱚ ᱛᱟᱦᱮᱸ ᱠᱟᱱᱟ᱾ ᱛᱮᱦᱮᱧ ᱫᱚ ᱫᱟᱱᱤᱭᱮᱞᱟᱜ ᱯᱩᱛᱷᱤ, ᱫᱟᱱᱤᱭᱮᱞ ᱵᱟᱵᱚᱛ ᱥᱮ ᱵᱚᱱ ᱢᱮᱱ ᱠᱮᱭᱟ, ᱫᱟᱱᱤᱭᱮᱞᱟᱜ ᱡᱤᱵᱚᱱ ᱠᱷᱚᱱ ᱢᱤᱫ ᱵᱟᱨ ᱠᱟᱛᱷᱟ ᱵᱚᱱ ᱪᱮᱫᱟ᱾ ᱫᱟᱱᱤᱭᱮᱞ ᱨᱮᱫᱚ ᱥᱚᱨᱚᱥ ᱡᱤᱣ ᱮ ᱛᱟᱦᱮᱸ ᱠᱟᱱᱟ᱾ ᱚᱱᱟ ᱤᱭᱟᱹᱛᱮ ᱩᱱᱤ ᱚᱠᱟᱭ ᱠᱟᱹᱢᱤᱭᱮᱫ ᱠᱟᱱ ᱛᱟᱦᱮᱸᱱ, ᱚᱱᱟ ᱨᱮᱭᱟᱜ ᱠᱩᱲᱟᱹᱭ ᱥᱮ ᱚᱱᱟ ᱨᱮᱭᱟᱜ ᱡᱚ ᱫᱚ ᱥᱚᱨᱚᱥ ᱜᱮ ᱧᱮᱞ ᱧᱟᱢᱮᱫ ᱠᱟᱱ ᱛᱟᱦᱮᱸ ᱠᱟᱱᱟ᱾ ᱟᱵᱚ ᱡᱚᱛᱚ ᱠᱚᱜᱮ ᱡᱩᱫᱤ ᱟᱵᱚᱨᱮ ᱥᱚᱨᱚᱥ ᱡᱤᱣ ᱮ ᱛᱟᱦᱮᱱ ᱠᱷᱟᱱ, ᱟᱵᱚ ᱚᱠᱟ ᱵᱚᱱ ᱠᱟᱹᱢᱤᱭᱟ, ᱚᱱᱟᱨᱮ ᱢᱤᱫᱴᱮᱱ ᱢᱚᱡᱽ ᱡᱚ ᱵᱚᱱ ᱧᱮᱞ ᱫᱟᱲᱮᱭᱟᱜᱼᱟ᱾ ᱮᱴᱟᱜ ᱦᱚᱲ ᱠᱚ ᱠᱷᱚᱱ ᱥᱚᱨᱚᱥ ᱡᱚ ᱵᱚᱱ ᱧᱮᱞ ᱫᱟᱲᱮᱭᱟᱜᱼᱟ᱾ ᱟᱫᱚ ᱛᱤᱨᱮ ᱥᱚᱨᱚᱥ ᱡᱤᱣᱤ ᱵᱟᱵᱚᱫ ᱛᱮᱵᱚᱱ ᱜᱟᱞᱢᱟᱨᱟᱜ ᱠᱟᱱᱟ, ᱟᱫᱚ ᱱᱚᱣᱟ ᱫᱚ ᱮᱠᱮᱱ ᱦᱩᱱᱟᱹᱨ ᱵᱟᱵᱚᱫ ᱛᱮ ᱥᱮ ᱴᱮᱞᱮᱱᱴ ᱵᱟᱵᱚᱫ ᱛᱮᱫᱚ ᱵᱟᱵᱚᱱ ᱜᱟᱞᱢᱟᱨᱟᱜ ᱠᱟᱱᱟ᱾ ᱱᱚᱣᱟ ᱫᱚ ᱵᱟᱵᱚᱱ ᱜᱟᱞᱢᱟᱨᱟᱜ ᱠᱟᱱᱟ ᱡᱮ ᱩᱱᱤ ᱨᱮᱫᱚ ᱟᱹᱰᱤ ᱥᱚᱨᱚᱥ ᱦᱩᱱᱟᱹᱨ ᱠᱚ ᱢᱮᱱᱟᱜᱼᱟ ᱥᱮ ᱟᱹᱰᱤ ᱢᱚᱡᱽ ᱴᱮᱞᱮᱱᱴ ᱠᱚ ᱢᱮᱱᱟᱜᱼᱟ, ᱚᱱᱟ ᱫᱚ ᱵᱟᱵᱚᱱ ᱜᱟᱞᱢᱟᱨᱟᱜ ᱠᱟᱱᱟ᱾ ᱮᱠᱮᱱ ᱤᱱᱟᱹ ᱢᱚᱛᱚ ᱫᱚ ᱵᱟᱝ, ᱵᱮᱥ ᱠᱚᱢ ᱪᱮᱫ ᱵᱚᱱ ᱜᱟᱞᱢᱟᱨᱟᱜ ᱠᱟᱱᱟ, ᱟᱵᱚ ᱫᱚ ᱥᱮ ᱢᱤᱫᱴᱮᱱ ᱮᱴᱤᱪᱤᱭᱩᱰ ᱵᱟᱵᱚᱫ ᱛᱮᱵᱚᱱ ᱜᱟᱞᱢᱟᱨᱟᱜ ᱠᱟᱱᱟ, ᱥᱮᱵᱚᱱ ᱢᱮᱱ ᱠᱮᱭᱟ ᱢᱤᱫᱴᱮᱱ ᱵᱮᱣᱦᱟᱨ ᱵᱟᱵᱚᱫ ᱛᱮᱵᱚᱱ ᱜᱟᱞᱢᱟᱨᱟᱜ ᱠᱟᱱᱟ᱾ ᱫᱟᱱᱤᱭᱮᱞ ᱨᱮᱫᱚ ᱢᱤᱫᱴᱮᱱ ᱢᱚᱡᱽ ᱵᱮᱣᱦᱟᱨ ᱠᱚ ᱛᱟᱦᱮᱸ ᱠᱟᱱᱟ᱾ ᱦᱩᱱᱟᱹᱨ ᱢᱟ ᱛᱟᱦᱮᱸ ᱠᱟᱱ ᱜᱮ, ᱟᱨ ᱤᱥᱚᱨᱟᱜ ᱚᱠᱟᱴᱟᱜ ᱵᱩᱫ ᱠᱚ, ᱟᱹᱠᱤᱞ ᱠᱚ ᱩᱱᱤᱨᱮ ᱧᱟᱢᱚᱜᱚᱜ, ᱮᱢ ᱠᱟᱣᱫᱮ ᱛᱟᱦᱮᱸ, ᱚᱱᱟ ᱢᱟ ᱛᱟᱦᱮᱸ ᱠᱟᱱ ᱜᱮ, ᱢᱮᱱᱠᱷᱟᱱ ᱩᱱᱤᱨᱮ ᱢᱤᱫᱴᱮᱱ ᱢᱚᱡᱽ ᱮᱴᱤᱪᱤᱭᱩᱰ ᱦᱚᱸ ᱛᱟᱦᱮᱸ ᱠᱟᱱᱟ, ᱢᱚᱡᱽ ᱵᱮᱣᱦᱟᱨ ᱦᱚᱸ ᱛᱟᱦᱮᱸ ᱠᱟᱱᱟ᱾ ᱡᱤᱥᱩ ᱢᱟᱹᱥᱤ ᱢᱤᱫ ᱫᱷᱟᱣ ᱩᱱᱤ ᱨᱮᱱ ᱪᱮᱞᱟ ᱚᱠᱚᱭ ᱫᱚ ᱡᱟᱠᱚᱵ ᱟᱨ ᱡᱚᱦᱚᱱ ᱠᱤᱱ ᱛᱟᱦᱮᱸ ᱠᱟᱱ, ᱩᱱᱠᱤᱱ ᱫᱚ ᱱᱚᱝᱠᱟᱭ ᱢᱮᱛᱟᱜ ᱠᱤᱱ ᱛᱟᱦᱮᱸᱜᱼᱟ, "ᱟᱵᱮᱱ ᱨᱮ ᱪᱮᱫ ᱞᱮᱠᱟᱱ ᱡᱤᱣ ᱢᱮᱱᱟᱭ ᱵᱟᱵᱮᱱ ᱵᱟᱰᱟᱭᱟ᱾ ᱮᱱᱛᱮ ᱢᱟᱱᱣᱟ ᱦᱚᱯᱚᱱ ᱢᱟᱱᱣᱟ ᱱᱚᱥᱴᱚ ᱠᱚ ᱞᱟᱹᱜᱤᱫ ᱫᱚ ᱵᱟᱭ ᱦᱮᱡ ᱟᱠᱟᱱᱟ, ᱵᱤᱪᱠᱚᱢ ᱵᱟᱧᱪᱟᱣ ᱠᱚ ᱞᱟᱹᱜᱤᱫ᱾ ᱯᱨᱚᱵᱷᱩ ᱡᱤᱥᱩ ᱢᱟᱹᱥᱤ ᱫᱚ ᱡᱟᱠᱚᱵ ᱟᱨ ᱡᱚᱦᱚᱱᱮ ᱢᱮᱛᱟ ᱠᱤᱱ ᱠᱟᱱᱟ, ᱟᱵᱮᱱ ᱨᱮ ᱚᱠᱟ ᱞᱮᱠᱟᱱ ᱡᱤᱣᱤ ᱥᱮ ᱪᱮᱫ ᱞᱮᱠᱟᱱ ᱡᱤᱣᱤ ᱢᱮᱱᱟᱭ ᱵᱟᱵᱮᱱ ᱵᱟᱰᱟᱭᱟ᱾ ᱪᱮᱫᱟᱜ ᱢᱮᱛᱟᱜ ᱠᱤᱱᱟᱹ? ᱟᱫᱚ ᱡᱩᱫᱤ ᱚᱱᱟ ᱫᱚ ᱪᱮᱛᱟᱱ ᱧᱚᱜ ᱠᱷᱚᱱ ᱵᱚᱱ ᱯᱟᱲᱦᱟᱣ ᱞᱮᱠᱷᱟᱱ, ᱚᱱᱟ ᱫᱚ ᱞᱩᱠᱟᱜ ᱵᱷᱟᱜᱮ ᱥᱚᱢᱵᱟᱫ 9 ᱦᱟᱹᱴᱤᱧ ᱨᱮᱵᱚᱱ ᱯᱟᱲᱦᱟᱣ ᱧᱟᱢᱮᱫ ᱠᱟᱱᱟ᱾ ᱟᱫᱚ ᱱᱤᱛ ᱚᱠᱟ ᱵᱚᱱ ᱯᱟᱲᱦᱟᱣ ᱠᱮᱫ, ᱚᱱᱟ ᱫᱚ 9 ᱦᱟᱹᱴᱤᱧ ᱨᱮᱭᱟᱜ 55 ᱠᱟᱹᱞᱤ ᱵᱚᱱ ᱯᱟᱲᱦᱟᱣ ᱠᱮᱫᱟ᱾ ᱟᱫᱚ ᱚᱱᱟ ᱨᱮᱭᱟᱜ ᱠᱚᱱᱴᱮᱠᱥᱴ ᱫᱚ ᱱᱚᱝᱠᱟ ᱠᱟᱱᱟ ᱡᱮ ᱛᱤᱨᱮ ᱯᱨᱚᱵᱷᱩ ᱡᱤᱥᱩ ᱢᱟᱹᱥᱤ ᱫᱚ ᱚᱱᱟ ᱥᱟᱢᱨᱤ ᱥᱮᱫ ᱮ ᱪᱟᱞᱟᱜ ᱠᱟᱱ ᱛᱟᱦᱮᱸᱜᱼᱟ, ᱩᱱᱠᱩᱣᱟᱜ ᱱᱟᱜᱽᱨᱟᱦᱟ ᱛᱮ ᱪᱟᱞᱟᱜ ᱠᱟᱱ ᱛᱟᱦᱮᱸᱜᱼᱟ᱾ ᱟᱫᱚ ᱱᱩᱠᱩ ᱦᱚᱲ ᱫᱚ ᱵᱚᱱ ᱢᱮᱱ ᱠᱮᱭᱟ ᱥᱟᱢᱨᱤ ᱦᱚᱲ ᱠᱚᱫᱚ ᱡᱤᱥᱩ ᱢᱟᱹᱥᱤ ᱟᱠᱚᱣᱟᱜ ᱚᱱᱟ ᱱᱟᱜᱽᱨᱟᱦᱟ ᱛᱮ ᱵᱟᱠᱚ ᱵᱚᱞᱚ ᱦᱚᱪᱚ ᱟᱫᱮᱭᱟ᱾ ᱟᱫᱚ ᱚᱱᱟ ᱨᱮ ᱱᱩᱠᱤᱱ ᱚᱠᱚᱭ ᱫᱚ ᱡᱟᱠᱚᱵ ᱟᱨ ᱡᱚᱦᱚᱱ ᱠᱤᱱ ᱛᱟᱦᱮᱸ ᱠᱟᱱ, ᱩᱱᱠᱤᱱ ᱫᱚᱠᱤᱱ ᱢᱮᱱ ᱠᱮᱫᱟ, ᱯᱨᱚᱵᱷᱩ ᱠᱤᱱ ᱢᱮᱛᱟᱣ ᱫᱮᱭᱟ, ᱡᱩᱫᱤ ᱞᱩᱠᱟᱜ ᱵᱷᱟᱜᱮ ᱥᱚᱢᱵᱟᱫ 9 ᱦᱟᱹᱴᱤᱧ ᱟᱨ 54 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱮ ᱯᱨᱚᱵᱷᱩ, ᱮᱞᱤᱭᱟᱹ ᱞᱮᱠᱟ ᱥᱮᱨᱢᱟ ᱠᱷᱚᱱ ᱥᱮᱸᱜᱮᱞ ᱧᱩᱨ ᱟᱠᱚ ᱛᱮ ᱢᱟᱨᱟᱣ ᱜᱤᱰᱤ ᱠᱟᱠᱚ ᱞᱟᱹᱜᱤᱫ ᱦᱩᱠᱩᱢ ᱞᱤᱧ ᱮᱢᱟᱢᱮᱢ ᱠᱷᱚᱡᱽ ᱠᱟᱱᱟ᱾ ᱱᱚᱣᱟ ᱠᱤᱱ ᱢᱮᱱ ᱠᱮᱫᱟ᱾ ᱟᱫᱚ ᱚᱱᱟ ᱨᱮᱭᱟᱜ ᱨᱚᱲ ᱨᱩᱣᱟᱹᱲ ᱨᱮ ᱛᱤᱨᱮ ᱩᱱᱠᱤᱱᱮ ᱵᱮᱸᱜᱮᱫ ᱟᱹᱪᱩᱨᱟᱜ ᱠᱤᱱᱟᱹᱭ, ᱟᱫᱚᱭ ᱫᱷᱚᱢᱠᱟᱣ ᱠᱮᱫ ᱠᱤᱱᱟᱹ᱾ ᱟᱨ ᱚᱱᱟ ᱨᱮᱜᱮᱭ ᱢᱮᱛᱟᱜ ᱠᱤᱱᱟᱹ, ᱟᱵᱮᱱ ᱨᱮ ᱪᱮᱫ ᱞᱮᱠᱟᱱ ᱡᱤᱣᱤ ᱢᱮᱱᱟᱭ ᱵᱟᱵᱮᱱ ᱵᱟᱰᱟᱭᱟ᱾ ᱮᱱᱛᱮ ᱢᱟᱱᱣᱟ ᱦᱚᱯᱚᱱ ᱢᱟᱱᱣᱟ ᱱᱚᱥᱴᱚ ᱠᱚ ᱞᱟᱹᱜᱤᱫ ᱫᱚ ᱵᱟᱭ ᱦᱮᱡ ᱟᱠᱟᱱᱟ, ᱵᱤᱪᱠᱚᱢ ᱵᱟᱧᱪᱟᱣ ᱠᱚ ᱞᱟᱹᱜᱤᱫ ᱜᱮ᱾ ᱛᱚᱵᱮ ᱱᱩᱠᱤᱱ ᱨᱮᱫᱚ ᱚᱠᱟ ᱞᱮᱠᱟᱱ ᱡᱤᱣᱤ ᱛᱟᱦᱮᱸ ᱠᱟᱱᱟ? ᱱᱩᱠᱤᱱ ᱨᱮᱫᱚ ᱢᱤᱫᱴᱮᱱ ᱮᱫᱽᱨᱮ ᱨᱮᱱ ᱡᱤᱣᱤ ᱛᱟᱦᱮᱸ ᱠᱟᱱᱟ᱾ ᱟᱨ ᱱᱩᱠᱤᱱ ᱨᱮᱫᱚ ᱚᱱᱟ ᱵᱟᱫᱞᱟ ᱦᱟᱛᱟᱣ ᱥᱮ ᱦᱟᱞᱟ ᱦᱟᱹᱞᱤ ᱨᱮᱱ ᱡᱤᱣᱤ ᱛᱟᱦᱮᱸ ᱠᱟᱱᱟ, ᱦᱟᱞᱟ ᱦᱟᱹᱞᱤ ᱨᱮᱱ ᱡᱤᱣᱤ ᱛᱟᱦᱮᱸ ᱠᱟᱱᱟ᱾ ᱪᱮᱫᱟᱜ ᱡᱮ ᱱᱩᱠᱩ ᱦᱚᱲ ᱠᱚᱫᱚ ᱡᱤᱥᱩ ᱢᱟᱹᱥᱤ ᱟᱠᱚᱣᱟᱜ ᱱᱟᱜᱽᱨᱟᱦᱟ ᱛᱮ ᱵᱟᱠᱚ ᱵᱚᱞᱚ ᱦᱚᱪᱚ ᱟᱫᱮᱭᱟ᱾ ᱟᱫᱚ ᱚᱱᱟ ᱤᱭᱟᱹᱛᱮ ᱱᱩᱠᱤᱱ ᱠᱤᱱ ᱦᱩᱫᱤᱥᱮᱫ ᱠᱟᱱᱟ, ᱱᱩᱠᱩ ᱫᱚ ᱴᱷᱤᱠ ᱞᱮᱠᱟᱛᱮ ᱥᱟᱵᱟᱠ ᱪᱮᱫ ᱟᱠᱚ ᱡᱟᱹᱨᱩᱲ ᱠᱟᱱᱟ, ᱴᱷᱤᱠ ᱞᱮᱠᱟᱛᱮ ᱵᱩᱡᱷᱟᱹᱣ ᱦᱚᱪᱚ ᱠᱚ ᱡᱟᱹᱨᱩᱲ ᱠᱟᱱᱟ᱾ ᱟᱫᱚ ᱡᱩᱫᱤ ᱤᱛᱤᱦᱟᱥ ᱵᱚᱱ ᱯᱟᱲᱦᱟᱣ ᱞᱮᱠᱷᱟᱱ, ᱟᱫᱚ ᱤᱛᱤᱦᱟᱥ ᱨᱮᱫᱚ ᱡᱩᱜᱽ ᱠᱷᱚᱱ ᱩᱱᱠᱩ ᱥᱟᱢᱨᱤ ᱟᱨ ᱡᱤᱦᱩᱫᱤ ᱠᱚ ᱛᱟᱞᱟ ᱨᱮᱫᱚ ᱵᱮᱱᱮ ᱵᱟᱹᱭᱨᱤ ᱛᱟᱦᱮᱸ ᱠᱟᱱᱟ᱾ ᱟᱨ ᱚᱱᱟ ᱵᱮᱱᱮ ᱵᱟᱹᱭᱨᱤ ᱜᱮ ᱱᱚᱰᱮ ᱱᱩᱠᱩ ᱚᱱᱟ ᱨᱮᱭᱟᱜ ᱢᱤᱫᱴᱮᱱ ᱤᱭᱟᱹ ᱵᱚᱱ ᱧᱮᱞᱮᱫ ᱠᱟᱱᱟ, ᱥᱚᱫᱚᱨ ᱛᱮᱫ ᱵᱚᱱ ᱧᱮᱞᱮᱫ ᱠᱟᱱᱟ᱾ ᱥᱟᱢᱨᱤ ᱦᱚᱲ ᱠᱚ ᱱᱚᱰᱮ ᱚᱱᱟ ᱫᱚᱠᱚ ᱥᱚᱫᱚᱨᱮᱫ ᱠᱟᱱ ᱛᱟᱦᱮᱸ ᱠᱟᱱᱟ ᱡᱮ ᱩᱱᱠᱩ ᱱᱩᱭ ᱫᱚᱭ ᱡᱤᱦᱩᱫᱤ ᱠᱟᱱᱟ ᱢᱮᱱᱛᱮ, ᱟᱨ ᱚᱱᱟ ᱤᱭᱟᱹᱛᱮ ᱟᱵᱚ ᱥᱮᱱ ᱫᱚ ᱵᱟᱵᱚᱱ ᱵᱚᱞᱚ ᱦᱚᱪᱚᱭᱟ, ᱥᱮ ᱱᱩᱠᱩ ᱫᱚ ᱟᱵᱚᱨᱮᱱ ᱵᱟᱹᱭᱨᱤ ᱠᱟᱱᱟ ᱠᱚ ᱢᱮᱱᱛᱮ, ᱚᱱᱟ ᱤᱭᱟᱹᱛᱮ ᱱᱩᱭ ᱫᱚ ᱟᱵᱚᱣᱟᱜ ᱱᱟᱜᱽᱨᱟᱦᱟ ᱛᱮ ᱵᱟᱵᱚᱱ ᱵᱚᱞᱚ ᱦᱚᱪᱚᱣᱟᱭᱟ᱾ ᱢᱮᱱᱠᱷᱟᱱ ᱱᱚᱣᱟ ᱞᱟᱦᱟᱨᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱪᱮᱞᱟ ᱠᱚᱭ ᱪᱮᱫ ᱟᱫ ᱠᱚ ᱛᱟᱦᱮᱸᱜᱼᱟ ᱡᱮ ᱟᱯᱱᱟᱨ ᱨᱮᱱ ᱵᱟᱹᱭᱨᱤ ᱠᱚᱦᱚᱸ ᱫᱩᱞᱟᱹᱲ ᱠᱚ ᱡᱟᱹᱨᱩᱲ ᱠᱟᱱᱟ ᱢᱮᱱᱛᱮ᱾ ᱞᱩᱠᱟ ᱵᱷᱟᱜᱮ ᱥᱚᱢᱵᱟᱫ, ᱟᱨ ᱚᱱᱟ ᱨᱮ 6 ᱦᱟᱹᱴᱤᱧ 27 ᱠᱟᱹᱞᱤ ᱠᱷᱚᱱ 36 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱟᱵᱚ ᱫᱚ ᱚᱱᱟ ᱚᱸᱰᱮ ᱵᱚᱱ ᱯᱟᱲᱦᱟᱣ ᱧᱟᱢᱮᱫ ᱠᱟᱱᱟ᱾ ᱟᱯᱱᱟᱨ ᱨᱮᱱ ᱵᱟᱹᱭᱨᱤ ᱠᱚ ᱛᱩᱞᱩᱡ ᱡᱷᱚᱜᱽᱲᱟ ᱥᱮᱵᱚᱱ ᱢᱮᱱ ᱠᱮᱭᱟ ᱮᱫᱽᱨᱮ ᱫᱚᱦᱚᱭ, ᱱᱚᱣᱟ ᱢᱟ ᱡᱚᱛᱚ ᱦᱚᱲ ᱠᱚᱨᱮ ᱱᱚᱣᱟ ᱨᱮᱭᱟᱜ ᱥᱚᱵᱷᱟᱣ ᱢᱟ, ᱱᱚᱣᱟ ᱵᱮᱣᱦᱟᱨ ᱢᱟ ᱛᱟᱦᱮᱱ ᱠᱟᱱ ᱜᱮ᱾ ᱢᱮᱱᱠᱷᱟᱱ ᱵᱟᱹᱭᱨᱤ ᱠᱚ ᱫᱩᱞᱟᱹᱲ ᱠᱚ, ᱵᱟᱹᱭᱨᱤ ᱠᱚ ᱤᱠᱟᱹ ᱠᱚ, ᱱᱚᱣᱟ ᱜᱩᱱ ᱫᱚ ᱡᱚᱛᱚ ᱦᱚᱲ ᱴᱷᱮᱱ ᱵᱟᱝ ᱛᱟᱦᱮᱱᱟ᱾ ᱵᱟᱹᱭᱨᱤ ᱠᱚ ᱫᱩᱞᱟᱹᱲ ᱠᱚ ᱟᱨ ᱵᱟᱹᱭᱨᱤ ᱠᱚ ᱦᱚᱸ ᱤᱠᱟᱹ ᱠᱟᱠᱚ, ᱱᱚᱣᱟ ᱜᱩᱱ ᱫᱚ ᱢᱤᱫᱴᱮᱱ ᱚᱥᱟᱫᱷᱟᱨᱚᱱ ᱜᱩᱱ ᱠᱟᱱᱟ᱾ ᱟᱨ ᱱᱚᱣᱟ ᱚᱥᱟᱫᱷᱟᱨᱚᱱ ᱜᱩᱱ ᱫᱚ ᱩᱱᱤ ᱨᱮᱜᱮ ᱛᱟᱦᱮᱱᱟ, ᱚᱠᱚᱭ ᱨᱮ ᱥᱚᱨᱚᱥ ᱡᱤᱣᱮ ᱛᱟᱦᱮᱱ ᱠᱟᱱ᱾ ᱟᱫᱚ ᱵᱷᱟᱜᱮ ᱥᱚᱢᱵᱟᱫ ᱨᱮ ᱱᱚᱣᱟ ᱵᱚᱱ ᱯᱟᱲᱦᱟᱣ ᱧᱟᱢᱮᱫ ᱠᱟᱱᱟ ᱡᱮ ᱱᱩᱠᱩ ᱥᱟᱢᱨᱤ ᱦᱚᱲ ᱠᱚᱫᱚ ᱛᱟᱭᱚᱢ ᱛᱮ ᱵᱷᱟᱜᱮ ᱥᱚᱢᱵᱟᱫ ᱨᱮᱠᱚ ᱯᱟᱹᱛᱭᱟᱹᱣ ᱮᱱᱟ᱾ ᱟᱨ ᱡᱚᱦᱟᱱᱟᱜ ᱵᱷᱟᱜᱮ ᱥᱚᱢᱵᱟᱫ ᱟᱨ 4ᱟᱜ ᱦᱟᱹᱴᱤᱧ ᱟᱨ ᱚᱱᱟ ᱨᱮᱭᱟᱜ ᱯᱟᱹᱦᱤᱞ ᱠᱟᱹᱞᱤ ᱠᱷᱚᱱ ᱞᱟᱦᱟ ᱥᱮᱫ ᱵᱚᱱ ᱯᱟᱲᱦᱟᱣ ᱤᱫᱤ ᱞᱮᱠᱷᱟᱱ ᱚᱸᱰᱮ ᱚᱱᱟ ᱡᱤᱱᱤᱥ ᱫᱚᱵᱚᱱ ᱧᱮᱞ ᱧᱟᱢᱮᱫ ᱠᱟᱱᱟ᱾ ᱟᱫᱚ ᱯᱨᱚᱵᱷᱩ ᱡᱤᱥᱩ ᱢᱟᱹᱥᱤ ᱫᱚ ᱚᱱᱟ ᱛᱮᱜᱮ ᱟᱡ ᱨᱮᱱ ᱪᱮᱞᱟ ᱠᱚᱫᱚᱭ ᱢᱮᱛᱟᱫ ᱠᱚᱣᱟ ᱡᱮ ᱤᱧ ᱮᱱᱛᱮᱫ ᱢᱟᱱᱣᱟ ᱦᱚᱯᱚᱱ ᱢᱟᱱᱣᱟ ᱱᱚᱥᱴᱚ ᱠᱚ ᱞᱟᱹᱜᱤᱫ ᱫᱚ ᱵᱟᱭ ᱦᱮᱡ ᱟᱠᱟᱱᱟ, ᱵᱤᱪᱠᱚᱢ ᱵᱟᱧᱪᱟᱣ ᱠᱚ ᱞᱟᱹᱜᱤᱫ ᱜᱮ ᱦᱮᱡ ᱟᱠᱟᱱᱟ᱾ ᱟᱵᱚ ᱯᱨᱚᱵᱷᱩ ᱨᱮᱱ ᱦᱚᱲ ᱠᱚ ᱦᱩᱭᱮ, ᱡᱤᱥᱩ ᱢᱟᱹᱥᱤ ᱯᱟᱸᱡᱟᱭᱮᱫᱮ ᱠᱟᱱ ᱦᱚᱲ ᱦᱩᱭᱮ, ᱟᱵᱚ ᱨᱮᱫᱚ ᱢᱤᱫᱴᱮᱱ ᱴᱷᱤᱠ ᱞᱮᱠᱟᱱ ᱡᱤᱣ ᱦᱩᱭᱩᱜ ᱟᱹᱰᱤ ᱡᱟᱹᱨᱩᱲ ᱜᱮᱭᱟ᱾ ᱫᱟᱱᱤᱭᱮᱞ ᱨᱮᱫᱚ ᱢᱤᱫᱴᱮᱱ ᱴᱷᱤᱠ ᱞᱮᱠᱟᱱ ᱡᱤᱣ ᱥᱮ ᱩᱱᱤ ᱥᱚᱨᱚᱥ ᱡᱤᱣ ᱮ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱫᱟᱱᱤᱭᱮᱞ ᱫᱚ ᱤᱥᱚᱨᱟᱜ ᱢᱚᱱᱮ ᱡᱚᱝ ᱠᱚ ᱴᱷᱤᱠ ᱞᱮᱠᱟᱭ ᱯᱩᱨᱟᱹᱣ ᱫᱟᱲᱮᱭᱟᱫᱟ᱾ ᱟᱵᱚᱣᱟᱜ ᱡᱤᱭᱚᱱ ᱨᱮ ᱤᱥᱚᱨ ᱵᱟᱵᱟ ᱫᱚ ᱱᱤᱭᱟᱹ ᱠᱚ ᱫᱤᱱ ᱱᱚᱣᱟ ᱜᱮ ᱧᱮᱧᱮᱞ ᱥᱟᱱᱟᱭᱮᱫᱮ ᱠᱟᱱᱟ᱾ ᱟᱫᱚ ᱡᱩᱫᱤ ᱟᱵᱚᱨᱮ ᱱᱚᱣᱟ ᱥᱚᱨᱚᱥ ᱡᱤᱣ ᱮ ᱛᱟᱦᱮᱱ ᱠᱷᱟᱱ, ᱥᱮ ᱱᱚᱝᱠᱟ ᱵᱚᱱ ᱢᱮᱱ ᱫᱟᱲᱮᱭᱟᱜᱼᱟ, ᱡᱟᱦᱟᱸᱭ ᱨᱮ ᱱᱚᱣᱟ ᱥᱚᱨᱚᱥ ᱡᱤᱣ ᱮ ᱛᱟᱦᱮᱱ, ᱛᱚᱵᱮ ᱩᱱᱤ ᱫᱚ ᱡᱚᱛᱚ ᱦᱚᱲ ᱠᱚ ᱞᱟᱹᱜᱤᱫ ᱵᱷᱟᱜᱮᱭᱟᱜ ᱜᱮᱭ ᱦᱩᱫᱤᱥᱟ᱾ ᱪᱟᱦᱮ ᱩᱱᱤ ᱫᱚᱭ ᱵᱟᱹᱭᱨᱤ ᱠᱟᱱ, ᱪᱟᱦᱮ ᱫᱚᱭ ᱡᱟᱦᱟᱸᱭ ᱠᱟᱱ ᱜᱮ, ᱡᱚᱛᱚ ᱦᱚᱲ ᱠᱚ ᱞᱟᱹᱜᱤᱫ ᱵᱷᱟᱜᱮᱭᱟᱜ ᱜᱮᱭ ᱦᱩᱫᱤᱥᱟ᱾ ᱡᱩᱫᱤ ᱟᱵᱚ ᱫᱚ ᱮᱥᱛᱮᱨᱟᱜ ᱯᱩᱛᱷᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱚᱨᱫᱮᱠᱮ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ᱾ ᱟᱨ ᱮᱥᱛᱮᱨᱟᱜ ᱯᱩᱛᱷᱤ 10 ᱦᱟᱹᱴᱤᱧ ᱟᱨ 3 ᱠᱟᱹᱞᱤ ᱨᱮ ᱢᱚᱨᱫᱮᱠᱮ ᱵᱟᱵᱚᱫ ᱛᱮᱫᱚ ᱱᱚᱝᱠᱟ ᱚᱞ ᱟᱠᱟᱱᱟ, ᱮᱱᱛᱮ ᱩᱱᱤ ᱡᱤᱦᱩᱫᱤ ᱦᱚᱲ ᱢᱚᱨᱫᱮᱠᱮ ᱫᱚ ᱟᱦᱟᱥᱵᱮᱨᱚᱥ ᱨᱟᱡᱽ ᱞᱟᱛᱟᱨ ᱨᱮ ᱯᱟᱹᱦᱤᱞᱤᱡ ᱮ ᱛᱟᱦᱮᱸ ᱠᱟᱱᱟ᱾ ᱟᱨ ᱡᱤᱦᱩᱫᱤ ᱠᱚ ᱢᱩᱫᱽ ᱨᱮᱫᱚ ᱢᱟᱨᱟᱝ ᱦᱚᱲ ᱜᱮ᱾ ᱩᱱᱤ ᱨᱮᱱ ᱫᱩᱸᱜᱩᱫ ᱫᱩᱸᱜᱩᱫ ᱵᱚᱭᱦᱟ ᱠᱚᱫᱚ ᱩᱱᱤ ᱠᱚ ᱵᱟᱹᱥᱩᱛᱟᱭ ᱠᱟᱱ ᱛᱟᱦᱮᱸ ᱠᱟᱱᱟ᱾ ᱮᱱᱛᱮ ᱩᱱᱤ ᱫᱚ ᱟᱡ ᱡᱟᱹᱛ ᱨᱮᱱ ᱠᱚᱣᱟᱜ ᱵᱷᱟᱹᱞᱟᱹᱭᱮ ᱧᱟᱢ ᱵᱟᱲᱟᱭᱮᱫ ᱛᱟᱦᱮᱸ ᱠᱟᱱᱟ ᱟᱨ ᱟᱡ ᱡᱟᱹᱛ ᱨᱮᱱ ᱥᱟᱱᱟᱢ ᱠᱚ ᱛᱩᱞᱩᱡ ᱥᱩᱞᱩᱠ ᱛᱮᱭᱮ ᱵᱮᱣᱦᱟᱨᱮᱫ ᱛᱟᱦᱮᱸ ᱠᱟᱱᱟ᱾ ᱛᱚᱵᱮ ᱢᱚᱨᱫᱮᱠᱮᱭᱟᱜ ᱡᱤᱭᱚᱱ ᱨᱮ ᱢᱤᱫᱴᱮᱱ ᱵᱷᱟᱹᱜᱤ ᱡᱤᱣ ᱵᱚᱱ ᱧᱮᱞᱮ ᱠᱟᱱᱟ, ᱥᱚᱨᱚᱥ ᱡᱤᱣ ᱵᱚᱱ ᱧᱮᱞᱮ ᱠᱟᱱᱟ᱾ ᱟᱨ ᱩᱱᱤ ᱨᱮ ᱪᱮᱫᱟᱜ ᱡᱮ ᱚᱱᱟ ᱥᱚᱨᱚᱥ ᱡᱤᱣ ᱛᱟᱦᱮᱸ ᱠᱟᱱ ᱤᱭᱟᱹᱛᱮ ᱟᱡ ᱨᱮᱱ ᱦᱚᱲ ᱠᱚ ᱞᱟᱹᱜᱤᱫ ᱫᱚ ᱵᱷᱟᱹᱞᱟᱹᱭᱟᱜ ᱜᱮ ᱦᱩᱫᱤᱥᱮᱫ ᱠᱟᱱ ᱛᱟᱦᱮᱸ ᱠᱟᱱᱟ᱾ ᱡᱩᱫᱤ ᱨᱮᱦᱚᱸ ᱚᱱᱟ ᱥᱚᱵᱫᱚ ᱫᱚ ᱵᱟᱝ ᱦᱮᱡ ᱠᱟᱱᱟ ᱥᱚᱨᱚᱥ ᱡᱤᱣ ᱨᱮᱭᱟᱜ, ᱢᱮᱱᱠᱷᱟᱱ ᱚᱱᱟ ᱵᱮᱣᱦᱟᱨ ᱛᱮ, ᱚᱱᱟ ᱠᱟᱹᱢᱤ ᱛᱮ ᱟᱵᱚ ᱫᱚᱵᱚᱱ ᱧᱮᱞ ᱫᱟᱲᱮᱭᱟᱜ ᱠᱟᱱᱟ ᱡᱮ ᱢᱚᱨᱫᱮᱠᱮ ᱨᱮᱦᱚᱸ ᱚᱱᱟ ᱥᱚᱨᱚᱥ ᱡᱤᱣ ᱫᱚᱭ ᱛᱟᱦᱮᱸ ᱠᱟᱱᱟ᱾ ᱟᱵᱚ ᱫᱚ ᱫᱟᱱᱤᱭᱮᱞᱟᱜ ᱡᱤᱭᱚᱱ ᱨᱮ ᱟᱵᱚ ᱫᱚ ᱱᱚᱣᱟ ᱵᱚᱱ ᱧᱮᱞᱮᱫ ᱠᱟᱱᱟ, ᱩᱱᱤ ᱨᱮ ᱥᱚᱨᱚᱥ ᱡᱤᱣᱤ ᱛᱟᱦᱮᱸ ᱠᱟᱱ ᱤᱭᱟᱹᱛᱮ ᱩᱱᱤ ᱫᱚ ᱪᱮᱫ ᱠᱚᱭ ᱪᱤᱠᱟ ᱫᱟᱲᱮᱭᱟᱫᱟ ᱢᱮᱱᱛᱮ, ᱛᱤᱱᱟᱹᱜ ᱮ ᱠᱟᱹᱢᱤ ᱠᱮᱫᱟ ᱢᱮᱱᱛᱮ᱾ ᱟᱵᱚ ᱨᱮᱦᱚᱸ ᱡᱩᱫᱤ ᱱᱚᱣᱟ ᱥᱚᱨᱚᱥ ᱡᱤᱣᱤ ᱛᱟᱦᱮᱱ ᱠᱷᱟᱱ, ᱟᱵᱚ ᱦᱚᱸ ᱤᱥᱚᱨ ᱞᱟᱹᱜᱤᱫ ᱵᱚᱱ ᱠᱟᱹᱢᱤ ᱫᱟᱲᱮᱭᱟᱜᱼᱟ᱾ ᱟᱨ ᱛᱤᱨᱮ ᱟᱵᱚᱣᱟᱜ ᱡᱤᱭᱚᱱ ᱨᱮ ᱥᱚᱨᱚᱥ ᱡᱤᱣᱤ ᱛᱟᱦᱮᱱᱟ, ᱟᱵᱚ ᱨᱮ ᱥᱚᱨᱚᱥ ᱡᱤᱣᱤ ᱛᱟᱦᱮᱱᱟ, ᱟᱵᱚ ᱫᱚ ᱡᱚᱛᱚ ᱦᱚᱲ ᱠᱚ ᱞᱟᱹᱜᱤᱫ ᱢᱤᱫᱴᱮᱱ ᱵᱷᱟᱹᱞᱟᱹᱭᱟᱜ ᱵᱚᱱ ᱦᱩᱫᱤᱥᱟ, ᱵᱩᱜᱤᱭᱟᱜ ᱵᱚᱱ ᱦᱩᱫᱤᱥᱟ᱾ ᱡᱟᱦᱟᱸᱭ ᱠᱚ ᱱᱚᱥᱴᱚᱜ, ᱡᱟᱦᱟᱸᱭᱟᱜ ᱞᱚᱠᱥᱟᱱᱚᱜ ᱵᱟᱵᱚᱫ ᱛᱮᱫᱚ ᱵᱟᱵᱚᱱ ᱦᱩᱫᱤᱥᱟ᱾ ᱟᱫᱚ ᱫᱮᱞᱟ ᱵᱚᱱ ᱜᱷᱟᱹᱲᱤᱡ ᱢᱤᱫ ᱵᱟᱨ ᱠᱟᱛᱷᱟ ᱵᱚᱱ ᱧᱮᱞᱟ᱾ ᱛᱤᱱᱨᱮ ᱟᱵᱚ ᱨᱮ ᱱᱩᱭ ᱥᱚᱨᱚᱥ ᱡᱤᱣᱤ ᱛᱟᱦᱮᱱ ᱠᱷᱟᱱ ᱟᱵᱚ ᱫᱚ ᱪᱮᱫ ᱠᱚᱵᱚᱱ ᱪᱤᱠᱟ ᱫᱟᱲᱮ ᱠᱮᱭᱟ? ᱥᱮ ᱟᱵᱚ ᱨᱮᱫᱚ ᱪᱤᱠᱟ ᱛᱮᱵᱚᱱ ᱵᱟᱰᱟᱭᱟ, ᱥᱮᱵᱚᱱ ᱢᱮᱱ ᱠᱮᱭᱟ, ᱩᱱᱤ ᱥᱚᱨᱚᱥ ᱡᱤᱣᱤ ᱛᱟᱦᱮᱱ ᱠᱷᱟᱱ ᱪᱮᱫ ᱠᱚ ᱟᱵᱚᱣᱟᱜ ᱡᱤᱭᱚᱱ ᱨᱮᱫᱚ ᱦᱩᱭ ᱫᱟᱲᱮᱭᱟᱜᱼᱟ? ᱯᱟᱹᱦᱤᱞᱟᱜ ᱠᱟᱛᱷᱟ, ᱡᱟᱦᱟᱸᱭ ᱨᱮ ᱥᱚᱨᱚᱥ ᱡᱤᱣᱤ ᱢᱮᱱᱟᱭ, ᱮᱸᱰᱮᱠᱷᱟᱱ ᱩᱱᱤᱭᱟᱜ ᱡᱚᱥ ᱛᱮᱫ ᱫᱚ ᱥᱚᱨᱚᱥ ᱜᱮ ᱛᱟᱦᱮᱱᱟ᱾ ᱦᱤᱱᱫᱤ ᱛᱮᱫᱚ ᱠᱚ ᱢᱮᱱᱟ, "उसका उद्देश्य उत्तम होगा।" ᱢᱮᱛᱟᱜ ᱢᱮ, ᱡᱤᱵᱚᱱ ᱡᱤᱣᱮᱫᱚᱜ ᱨᱮᱭᱟᱜ ᱡᱚᱥ ᱛᱮᱫ ᱫᱚ ᱥᱚᱨᱚᱥ ᱜᱮ ᱛᱟᱦᱮᱱ ᱛᱟᱭᱟ᱾ ᱟᱵᱚ ᱫᱚ ᱫᱟᱱᱤᱭᱮᱞ ᱨᱮᱱᱟᱜ ᱡᱤᱭᱚᱱ ᱨᱮᱵᱚᱱ ᱧᱮᱞᱮᱫ ᱠᱟᱱᱟ᱾ ᱫᱟᱱᱤᱭᱮᱞ ᱨᱮᱫᱚ ᱥᱚᱨᱚᱥ ᱡᱤᱣᱤ ᱛᱟᱦᱮᱸ ᱠᱟᱱ ᱤᱭᱟᱹᱛᱮ ᱩᱱᱤᱭᱟᱜ ᱡᱤᱵᱚᱱ ᱡᱤᱣᱮᱫᱚᱜ ᱨᱮᱭᱟᱜ ᱡᱚᱥ ᱛᱮᱫ ᱫᱚ ᱟᱹᱰᱤ ᱥᱚᱨᱚᱥ ᱜᱮ ᱛᱟᱦᱮᱸ ᱠᱟᱱᱟ᱾ ᱟᱨ ᱚᱱᱟ ᱫᱚ ᱪᱮᱫ ᱛᱟᱦᱮᱸ ᱠᱟᱱᱟ? ᱚᱱᱟ ᱫᱚ ᱛᱟᱦᱮᱸ ᱠᱟᱱᱟ ᱤᱥᱥᱚᱨ ᱞᱟᱹᱜᱤᱫ ᱢᱤᱫᱴᱮᱱ ᱥᱚᱱᱚᱛ ᱡᱤᱵᱚᱱ ᱠᱷᱮᱢᱟᱣ᱾ ᱟᱨ ᱩᱱᱤ ᱫᱚ ᱚᱱᱟ ᱥᱚᱱᱚᱛ ᱡᱤᱵᱚᱱ ᱠᱷᱮᱢᱟᱣ ᱞᱟᱹᱜᱤᱫ ᱡᱟᱣᱜᱮᱭ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱟᱵᱚᱨᱮ ᱡᱩᱫᱤ ᱥᱚᱨᱚᱥ ᱡᱤᱣᱤ ᱛᱟᱦᱮᱱᱟ, ᱵᱷᱟᱜᱤ ᱡᱤᱣᱤ ᱧᱟᱢᱚᱜᱚᱜᱼᱟ, ᱟᱵᱚ ᱫᱚ ᱡᱟᱣᱜᱮ ᱯᱨᱚᱵᱷᱩ ᱞᱟᱹᱜᱤᱫ ᱢᱤᱫᱴᱮᱱ ᱥᱚᱱᱚᱛ ᱡᱤᱵᱚᱱ ᱵᱚᱱ ᱠᱷᱮᱢᱟᱣᱟ ᱥᱮ ᱚᱱᱟ ᱞᱟᱹᱜᱤᱫ ᱵᱚᱱ ᱠᱩᱨᱩᱢᱩᱴᱩᱭᱟ᱾ ᱫᱟᱱᱤᱭᱮᱞᱟᱜ ᱯᱩᱛᱷᱤ ᱯᱟᱹᱦᱤᱞ ᱦᱟᱹᱴᱤᱧ ᱟᱨ 8 ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱢᱮᱱᱠᱷᱟᱱ ᱫᱟᱱᱤᱭᱮᱞ ᱫᱚ ᱢᱚᱱ ᱨᱮ ᱱᱤᱴ ᱟᱱᱟ, ᱡᱮᱢᱚᱱ ᱩᱱᱤ ᱫᱚ ᱨᱟᱡᱽ ᱮ ᱡᱚᱢ ᱥᱚᱨᱚᱥ ᱡᱚᱢᱟᱜ ᱛᱮ ᱟᱨ ᱩᱱᱤᱭᱮ ᱧᱩᱭ ᱫᱟᱨᱠᱷᱟ ᱨᱟᱥᱟ ᱛᱮ ᱟᱞᱚᱭ ᱵᱷᱚᱸᱰ ᱚᱪᱚᱜ᱾ ᱚᱱᱟ ᱤᱭᱟᱹᱛᱮ ᱩᱱᱤ ᱫᱚ ᱪᱟᱹᱠᱨᱟᱹ ᱠᱚᱨᱮᱱ ᱥᱚᱨᱫᱟᱨ ᱴᱷᱮᱱᱮ ᱟᱨᱚᱡᱽ ᱮᱱᱟ, ᱡᱮᱢᱚᱱ ᱟᱞᱚᱭ ᱵᱷᱚᱸᱰ ᱚᱪᱚᱜ᱾ ᱟᱵᱚ ᱫᱚ ᱠᱟᱹᱦᱱᱤ ᱵᱚᱱ ᱵᱟᱰᱟᱭ ᱜᱮᱭᱟ ᱫᱟᱱᱤᱭᱮᱞᱟᱜ ᱯᱩᱛᱷᱤ ᱨᱮ᱾ ᱱᱩᱭ ᱵᱟᱵᱮᱞ ᱫᱤᱥᱚᱢ ᱨᱮ ᱚᱸᱰᱮ ᱫᱚᱠᱚ ᱜᱩᱞᱟᱢᱤ ᱠᱚᱨᱮ ᱠᱚ ᱪᱟᱞᱟᱣ ᱦᱚᱪᱚ ᱠᱟᱱ ᱛᱟᱦᱮᱸᱫ, ᱪᱟᱞᱚᱱ ᱦᱚᱪᱚ ᱠᱟᱱ ᱛᱟᱦᱮᱸᱫᱼᱟ᱾ ᱟᱨ ᱩᱱᱨᱮ ᱯᱩᱱᱭᱟ ᱡᱤᱦᱩᱫᱤ ᱠᱚᱲᱟ ᱫᱚᱠᱚ ᱵᱟᱪᱷᱟᱣ ᱦᱚᱪᱚᱭᱮᱱᱟ᱾ ᱟᱨ ᱡᱮᱢᱚᱱ ᱩᱱᱠᱩ ᱫᱚ ᱢᱤᱫᱴᱮᱱ ᱢᱚᱡᱽ ᱴᱨᱮᱱᱤᱝ ᱠᱚ ᱧᱟᱢ, ᱟᱨ ᱡᱮᱢᱚᱱ ᱩᱱᱠᱩ ᱫᱚ ᱨᱟᱡᱟᱜ ᱠᱟᱹᱢᱤ ᱨᱮᱠᱚ ᱞᱟᱲᱪᱟᱲᱚᱜ᱾ ᱟᱨ ᱨᱟᱡᱟ ᱫᱚ ᱩᱱᱠᱩᱣᱟᱜ ᱡᱚᱢᱟᱜ ᱠᱚᱭ ᱵᱮᱵᱚᱥᱛᱷᱟ ᱠᱮᱫᱟ᱾ ᱟᱡ ᱚᱠᱟᱭ ᱡᱚᱢ, ᱚᱱᱟᱜᱮ ᱱᱩᱠᱩ ᱡᱩᱣᱟᱹᱱ ᱠᱚ ᱞᱟᱹᱜᱤᱫ ᱦᱚᱸ ᱚᱱᱟᱜᱮ ᱦᱩᱠᱩᱢ ᱮᱱᱟ, ᱡᱮᱢᱚᱱ ᱩᱱᱠᱩ ᱦᱚᱸ ᱚᱱᱟ ᱠᱚᱠᱚ ᱡᱚᱢ᱾ ᱢᱮᱱᱠᱷᱟᱱ ᱫᱟᱱᱤᱭᱮᱞ ᱫᱚᱭ ᱢᱮᱱ ᱠᱮᱫᱟ, ᱢᱚᱱᱮᱨᱮ ᱱᱤᱴ ᱮᱱᱟ ᱡᱮ ᱩᱱᱤ ᱫᱚ ᱨᱟᱡᱟᱜ ᱡᱚᱢᱟᱜ, ᱚᱱᱟ ᱥᱚᱨᱚᱥ ᱡᱚᱢᱟᱜ, ᱟᱨ ᱩᱱᱤᱭᱮ ᱧᱩᱭ ᱚᱱᱟ ᱫᱟᱨᱠᱷᱟ ᱨᱟᱥᱟ ᱧᱩᱭ ᱛᱮ ᱟᱭᱟᱜ ᱡᱤᱵᱚᱱ ᱵᱟᱭ ᱵᱷᱚᱸᱰ ᱦᱚᱪᱚᱭ ᱛᱟᱭᱟ᱾ ᱮᱱᱛᱮᱫ ᱩᱱᱤ ᱫᱚ ᱤᱥᱥᱚᱨ ᱵᱚᱛᱚᱨᱟᱭ ᱦᱚᱲᱮ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱩᱱᱤ ᱫᱚᱭ ᱱᱤᱴ ᱠᱮᱫᱟ, "ᱵᱟᱝ, ᱤᱧ ᱫᱚ ᱵᱟᱹᱧ ᱡᱚᱢᱟ" ᱢᱮᱱᱛᱮ᱾ ᱟᱨ ᱩᱱᱤ ᱨᱮᱱ ᱯᱮᱭᱟ ᱜᱟᱛᱮ ᱠᱚ, ᱡᱮᱢᱚᱱ ᱟᱞᱮ ᱫᱚ ᱯᱨᱚᱵᱷᱩ ᱞᱟᱹᱜᱤᱫ ᱢᱤᱫᱴᱮᱱ ᱥᱚᱱᱚᱛ ᱡᱤᱵᱚᱱ ᱞᱮ ᱠᱷᱮᱢᱟᱣ ᱫᱟᱲᱮᱭᱟᱜ᱾ ᱨᱟᱡᱟᱣᱟᱜ ᱡᱚᱢᱟᱜ ᱨᱮᱫᱚ ᱪᱮᱫ ᱚᱱᱠᱟᱱᱟᱜ ᱡᱤᱱᱤᱥ ᱛᱟᱦᱮᱸ ᱠᱟᱱᱟ, ᱚᱱᱮ ᱚᱠᱟᱴᱟᱜ ᱫᱚ ᱫᱟᱱᱤᱭᱮᱞᱮ ᱧᱮᱞ ᱩᱨᱩᱢ ᱠᱮᱫᱟ ᱡᱮ ᱚᱱᱟ ᱡᱚᱢ ᱞᱮᱠᱷᱟᱱ ᱠᱚ ᱵᱷᱚᱸᱰᱚᱜᱼᱟ ᱢᱮᱱᱛᱮ? ᱟᱫᱚ ᱯᱟᱥᱮᱡ ᱚᱱᱟ ᱡᱚᱢᱟᱜ ᱚᱠᱟᱴᱟᱜ ᱨᱟᱡᱟ ᱮ ᱡᱚᱢᱮᱫ ᱠᱟᱱ ᱛᱟᱦᱮᱸᱫ, ᱚᱱᱟ ᱫᱚ ᱨᱟᱡᱟ ᱴᱮᱵᱩᱞ ᱨᱮ ᱦᱤᱡᱩᱜ ᱞᱟᱦᱟᱨᱮ, ᱢᱮᱡᱽ ᱨᱮ ᱦᱤᱡᱩᱜ ᱞᱟᱦᱟᱨᱮ, ᱚᱱᱟ ᱫᱚ ᱩᱱᱠᱩ ᱵᱚᱸᱜᱟ ᱴᱷᱮᱱ ᱥᱟᱢᱟᱝᱚᱜ ᱠᱟᱱ ᱛᱟᱦᱮᱸ ᱠᱟᱱᱟ᱾ ᱟᱨ ᱫᱟᱱᱤᱭᱮᱞ ᱫᱚ ᱠᱷᱟᱹᱴᱤ ᱜᱮ ᱱᱚᱣᱟ ᱠᱟᱛᱷᱟᱭ ᱵᱟᱰᱟᱭ ᱠᱟᱱ ᱛᱟᱦᱮᱸᱜᱼᱟ᱾ ᱟᱨ ᱚᱱᱟ ᱤᱭᱟᱹ ᱛᱮᱜᱮ ᱩᱱᱤ ᱫᱚᱭ ᱢᱮᱱ ᱠᱮᱫᱟ, "ᱵᱟᱝ, ᱤᱧ ᱫᱚ ᱚᱱᱟ ᱢᱚᱡᱟᱜ ᱡᱚᱢᱟᱜ ᱫᱚ ᱵᱟᱝ ᱡᱟᱹᱨᱩᱲᱟ᱾ ᱟᱞᱮ ᱫᱚ ᱚᱱᱟ ᱥᱚᱨᱚᱥ ᱡᱚᱢᱟᱜ, ᱨᱟᱡᱽ ᱡᱚᱢ, ᱚᱱᱟ ᱥᱚᱨᱚᱥ ᱡᱚᱢᱟᱜ ᱫᱚ ᱵᱟᱝ ᱡᱟᱹᱨᱩᱲ ᱞᱮᱭᱟ᱾ ᱪᱮᱫᱟᱜ ᱡᱮ ᱚᱱᱟ ᱡᱚᱢ ᱛᱮ ᱟᱞᱮᱭᱟᱜ ᱥᱚᱱᱚᱛ ᱡᱤᱵᱚᱱ, ᱟᱞᱮᱭᱟᱜ ᱡᱤᱵᱚᱱ ᱫᱚ ᱵᱷᱚᱸᱰ ᱫᱟᱲᱮᱭᱟᱜᱼᱟ᱾" ᱫᱩᱲᱤ ᱠᱚ, ᱟᱵᱚ ᱡᱚᱛᱚ ᱠᱚᱜᱮ ᱡᱩᱫᱤ ᱟᱵᱚᱨᱮ ᱢᱤᱫᱴᱮᱱ ᱥᱚᱨᱚᱥ ᱡᱤᱣᱮ ᱛᱟᱦᱮᱱ ᱠᱷᱟᱱ, ᱟᱵᱚᱣᱟᱜ ᱡᱤᱵᱮᱫᱚᱜ ᱨᱮᱭᱟᱜ ᱡᱚᱥ ᱛᱮᱫ ᱫᱚ ᱱᱚᱣᱟ ᱜᱮ ᱛᱟᱦᱮᱱᱟ ᱡᱮ ᱟᱵᱚ ᱫᱚ ᱯᱨᱚᱵᱷᱩ ᱞᱟᱹᱜᱤᱫ ᱥᱚᱱᱚᱛ ᱡᱤᱵᱚᱱ ᱪᱤᱠᱟᱹ ᱛᱮᱵᱚᱱ ᱠᱷᱮᱢᱟᱣ ᱫᱟᱲᱮᱭᱟᱜᱼᱟ᱾ ᱟᱵᱚ ᱫᱚ ᱫᱷᱟᱹᱨᱛᱤ ᱨᱮᱭᱟᱜ ᱡᱤᱱᱤᱥ ᱠᱚ ᱵᱟᱵᱚᱱ ᱞᱟᱞᱚᱪᱟᱜᱼᱟ᱾ ᱢᱤᱫᱴᱮᱱ ᱥᱚᱨᱚᱥ ᱡᱤᱣ ᱡᱟᱦᱟᱸᱭ ᱨᱮ ᱛᱟᱦᱮᱱ, ᱩᱱᱤ ᱫᱚ ᱫᱷᱟᱹᱨᱛᱤ ᱨᱮᱭᱟᱜ ᱡᱟᱦᱟᱸ ᱛᱤᱱᱟᱹᱜ ᱢᱚᱡᱟᱜ ᱡᱤᱱᱤᱥ ᱠᱟᱱ, ᱡᱩᱫᱤ ᱯᱨᱚᱵᱷᱩ ᱥᱟᱢᱟᱝ ᱨᱮ ᱥᱮ ᱩᱱᱤᱭᱟᱜ ᱡᱮ ᱟᱛᱢᱤᱠ ᱡᱤᱵᱚᱱ ᱞᱟᱹᱜᱤᱫ ᱡᱩᱫᱤ ᱵᱟᱝ ᱢᱚᱡᱽ ᱠᱷᱟᱱ, ᱚᱱᱟ ᱫᱚ ᱵᱟᱭ ᱞᱟᱞᱚᱪᱟᱜᱼᱟ᱾ ᱫᱤᱥᱟᱹᱭ ᱢᱟᱵᱚᱱ, ᱫᱟᱱᱤᱭᱮᱞ ᱫᱚ ᱢᱤᱫᱴᱮᱱ ᱪᱟᱞᱚᱢ ᱫᱤᱥᱚᱢ ᱨᱮ ᱛᱟᱦᱮᱸ ᱠᱟᱱᱟ, ᱢᱤᱫᱴᱮᱱ ᱜᱩᱞᱟᱢᱮ ᱛᱟᱦᱮᱸ ᱠᱟᱱᱟ, ᱢᱮᱱᱠᱷᱟᱱ ᱩᱱᱤ ᱴᱷᱮᱱ ᱢᱤᱫᱴᱮᱱ ᱡᱤᱵᱚᱱ ᱡᱤᱣᱮᱫᱚᱜ ᱨᱮᱭᱟᱜ ᱢᱤᱫᱴᱮᱱ ᱡᱚᱥ ᱛᱮᱫ ᱛᱟᱦᱮᱸ ᱠᱟᱱᱟ᱾ ᱟᱨ ᱚᱱᱟ ᱫᱚ ᱱᱚᱣᱟ ᱜᱮ ᱛᱟᱦᱮᱸ ᱠᱟᱱᱟ ᱡᱮ ᱯᱨᱚᱵᱷᱩ ᱞᱟᱹᱜᱤᱫ ᱥᱚᱱᱚᱛ ᱡᱤᱵᱚᱱᱮ ᱠᱷᱮᱢᱟᱣ᱾ ᱪᱮᱫ ᱟᱵᱚ ᱵᱚᱱ ᱚᱱᱠᱟ ᱫᱟᱲᱮᱜ ᱜᱮᱭᱟ? ᱟᱵᱚ ᱦᱚᱸ ᱚᱱᱠᱟᱭ ᱡᱟᱹᱨᱩᱲ ᱠᱟᱱ ᱛᱟᱵᱚᱱᱟ᱾ ᱫᱚᱥᱟᱨ, ᱡᱩᱫᱤ ᱡᱟᱦᱟᱸᱭ ᱨᱮ ᱥᱚᱨᱚᱥ ᱡᱤᱣᱤ ᱢᱮᱱᱟᱭ ᱠᱷᱟᱱ, ᱩᱱᱤᱭᱟᱜ ᱠᱚᱭ ᱡᱚᱝ ᱡᱤᱵᱚᱱ ᱦᱚᱸ ᱥᱚᱨᱚᱥ ᱜᱮ ᱛᱟᱦᱮᱱ ᱛᱟᱭᱟ᱾ ᱴᱷᱤᱠ ᱜᱮᱭᱟ? ᱡᱟᱦᱟᱸᱭ ᱨᱮ ᱥᱚᱨᱚᱥ ᱡᱤᱣᱤ ᱛᱟᱦᱮᱱ ᱠᱷᱟᱱ, ᱩᱱᱤᱭᱟᱜ ᱠᱚᱭ ᱡᱚᱝ ᱡᱤᱵᱚᱱ ᱦᱚᱸ ᱥᱚᱨᱚᱥ ᱜᱮ ᱛᱟᱦᱮᱱ ᱛᱟᱭᱟ᱾ ᱫᱟᱱᱤᱭᱮᱞᱟᱜ ᱯᱩᱛᱷᱤ 6 ᱦᱟᱹᱴᱤᱧ 10 ᱠᱟᱹᱞᱤ ᱡᱩᱫᱤ ᱵᱚᱱ ᱯᱟᱲᱦᱟᱣ ᱞᱮᱠᱷᱟᱱᱮ ᱢᱮᱱᱫᱟ, ᱢᱮᱱᱠᱷᱟᱱ ᱫᱟᱱᱤᱭᱮᱞ ᱫᱚ ᱚᱱᱟ ᱚᱞᱟᱜ ᱥᱩᱦᱤᱱᱟ ᱢᱮᱱᱛᱮᱭᱮ ᱵᱟᱰᱟᱭ ᱠᱮᱫ ᱠᱷᱟᱱ, ᱟᱡᱟᱜ ᱚᱲᱟᱜ ᱛᱮᱭᱮ ᱪᱟᱞᱟᱣᱮᱱᱟ᱾ ᱚᱱᱮ ᱚᱱᱟ ᱨᱮᱭᱟᱜ ᱪᱚᱴ ᱠᱟᱱᱫᱷᱟ ᱨᱮᱫᱚ ᱡᱮᱨᱩᱥᱟᱞᱮᱢ ᱥᱮᱫ ᱥᱟᱢᱟᱝ ᱟᱠᱟᱱ ᱠᱷᱤᱲᱠᱤ ᱫᱩᱣᱟᱹᱨ ᱠᱚ ᱛᱟᱦᱮᱸ ᱠᱟᱱ᱾ ᱟᱨ ᱩᱱᱤ ᱫᱚ ᱫᱤᱱᱟᱹᱢ ᱜᱮ ᱯᱮ ᱫᱚᱢᱮ ᱤᱠᱲᱩᱢᱚᱜ ᱛᱮᱭᱮ ᱠᱚᱭ ᱡᱚᱝᱟ ᱟᱨ ᱟᱡ ᱨᱮᱱ ᱤᱥᱥᱚᱨᱮ ᱥᱟᱨᱦᱟᱣᱮᱭᱟ, ᱞᱟᱦᱟ ᱛᱮᱭᱮ ᱠᱟᱹᱢᱤ ᱟᱹᱜᱩᱭᱮᱫ ᱛᱟᱦᱮᱸ ᱠᱟᱱ ᱞᱮᱠᱟ ᱜᱮ᱾ ᱱᱚᱣᱟ ᱫᱚ ᱨᱟᱡᱽ ᱫᱟᱨᱡᱟᱵᱮᱥ ᱚᱠᱛᱮ ᱨᱮᱭᱟᱜ ᱠᱟᱛᱷᱟ ᱠᱟᱱᱟ᱾ ᱟᱫᱚ ᱫᱟᱱᱤᱭᱮᱞᱟᱜ ᱡᱤᱵᱚᱱ ᱵᱚᱱ ᱧᱮᱞᱮᱫ ᱠᱟᱱᱟ ᱡᱮ ᱫᱟᱱᱤᱭᱮᱞᱟᱜ ᱡᱤᱵᱚᱱ ᱫᱚ ᱠᱚᱭ ᱡᱚᱝ ᱡᱤᱵᱚᱱ ᱛᱟᱦᱮᱸ ᱠᱟᱱ ᱛᱟᱭᱟ᱾ ᱫᱤᱱᱟᱹᱢ ᱦᱤᱞᱳᱜ ᱩᱱᱤ ᱫᱚ ᱯᱮ ᱫᱚᱢ, ᱫᱤᱱ ᱨᱮ ᱯᱮ ᱫᱚᱢ ᱯᱨᱚᱵᱷᱩ ᱟᱡ ᱨᱮᱱ ᱤᱥᱥᱚᱨ ᱴᱷᱮᱱ ᱤᱠᱲᱩᱢ ᱠᱟᱛᱮ ᱠᱚᱭᱮᱫ ᱠᱟᱱ ᱛᱟᱦᱮᱸ ᱠᱟᱱᱟ᱾ ᱟᱫᱚ ᱠᱟᱹᱦᱱᱤ ᱵᱚᱱ ᱵᱟᱰᱟᱭᱟ ᱡᱮ ᱩᱱᱤ ᱨᱮᱱ ᱚᱠᱚᱭ ᱟᱨᱦᱚᱸ ᱢᱩᱠᱷᱤᱭᱟᱹ ᱠᱚᱠᱚ ᱛᱟᱦᱮᱸ ᱠᱟᱱᱟ, ᱟᱨᱦᱚᱸ ᱚᱫᱷᱤᱠᱟᱨᱤ ᱠᱚᱠᱚ ᱛᱟᱦᱮᱸ ᱠᱟᱱᱟ, ᱩᱱᱠᱩ ᱫᱚ ᱫᱟᱱᱤᱭᱮᱞ ᱵᱟᱠᱚ ᱠᱩᱥᱤᱣᱟᱭ ᱠᱟᱱ ᱛᱟᱦᱮᱸ ᱠᱟᱱᱟ᱾ ᱟᱫᱚ ᱩᱱᱤ ᱵᱤᱨᱩᱫᱽ ᱨᱮ ᱨᱟᱡᱟ ᱴᱷᱮᱱ ᱱᱚᱣᱟ ᱠᱚ ᱪᱩᱜᱽᱞᱤ ᱠᱮᱫᱟ᱾ ᱦᱮᱸ, ᱟᱨ ᱠᱚ ᱢᱮᱱ ᱠᱮᱫᱟ, ᱮ ᱨᱟᱡᱟ, ᱡᱮ ᱟᱞᱮ ᱫᱚ ᱱᱚᱣᱟ ᱞᱮ ᱠᱷᱚᱡᱽ ᱠᱟᱱᱟ ᱡᱮ ᱢᱤᱫᱴᱮᱱ ᱱᱚᱝᱠᱟᱱ ᱦᱩᱠᱩᱢᱮᱢ ᱩᱰᱩᱠ, ᱚᱱᱮ ᱚᱠᱟᱴᱟᱜ ᱦᱩᱠᱩᱢ ᱛᱮ ᱢᱤᱫ ᱢᱟᱹᱦᱱᱟᱹ ᱫᱤᱱ, ᱢᱮᱛᱟᱜ ᱢᱮ 30 ᱫᱤᱱ, ᱱᱚᱣᱟ ᱟᱢᱟᱜ ᱨᱟᱡᱽ ᱨᱮᱱ ᱡᱟᱦᱟᱸᱭ ᱠᱟᱱ ᱜᱮᱠᱚ, ᱟᱢ ᱪᱷᱟᱰᱟ ᱡᱩᱫᱤ ᱮᱴᱟᱜ ᱫᱮᱵ ᱴᱷᱮᱱ, ᱮᱴᱟᱜ ᱤᱥᱥᱚᱨ ᱴᱷᱮᱱ ᱠᱚ ᱱᱮᱦᱚᱨᱚᱜ ᱥᱮ ᱠᱚ ᱵᱤᱱᱛᱤ, ᱩᱱᱠᱩ ᱫᱚ ᱠᱩᱞ ᱠᱷᱟᱸᱫᱽᱲᱟᱝ ᱨᱮᱠᱚ ᱠᱷᱟᱫᱽᱞᱮ ᱚᱪᱚᱜᱼᱟ᱾ ᱟᱨ ᱩᱱᱤ ᱨᱟᱡᱽ ᱫᱟᱨᱡᱟᱵᱮᱥ ᱫᱚ ᱚᱱᱟ ᱦᱩᱠᱩᱢᱮ ᱩᱰᱩᱠ ᱠᱮᱫᱟ ᱟᱨ ᱚᱱᱟ ᱫᱚ ᱚᱱᱠᱟ ᱜᱮ ᱯᱟᱥᱱᱟᱣ ᱮᱱᱟ᱾ ᱟᱫᱚ ᱛᱤᱱᱨᱮ ᱫᱟᱱᱤᱭᱮᱞ ᱱᱚᱣᱟ ᱠᱟᱛᱷᱟᱭ ᱵᱟᱰᱟᱭ ᱠᱮᱫ ᱠᱷᱟᱱ, ᱩᱱᱤ ᱫᱚ ᱫᱤᱱᱟᱹᱢ ᱦᱤᱞᱳᱜ ᱚᱠᱟ ᱞᱮᱠᱟᱭ ᱠᱚᱭ ᱡᱚᱝ ᱠᱟᱱ ᱛᱟᱦᱮᱸᱫᱼᱟ, ᱚᱱᱠᱟ ᱜᱮ ᱟᱭᱟᱜ ᱚᱲᱟᱜ ᱪᱟᱞᱟᱣ ᱠᱟᱛᱮ ᱩᱱᱤ ᱫᱚᱭ ᱠᱚᱭ ᱡᱚᱝ ᱠᱟᱱᱟ᱾ ᱟᱨ ᱯᱮ ᱫᱷᱟᱣ ᱪᱮᱫ ᱞᱮᱠᱟ ᱞᱟᱦᱟᱛᱮᱭ ᱠᱚᱭ ᱡᱚᱝ ᱠᱟᱱ ᱛᱟᱦᱮᱸᱫᱼᱟ, ᱚᱱᱠᱟ ᱜᱮ ᱩᱱᱤ ᱫᱚ ᱵᱟᱭ ᱵᱚᱛᱚᱨ ᱞᱮᱱᱟ᱾ ᱫᱩᱲᱤ ᱠᱚ, ᱨᱚᱲ ᱨᱮᱭᱟᱜ ᱢᱚᱛᱞᱚᱵ ᱫᱚ ᱱᱚᱰᱮ ᱱᱚᱣᱟ ᱠᱟᱱ ᱜᱮᱭᱟ, ᱡᱩᱫᱤ ᱟᱵᱚᱨᱮ ᱥᱚᱨᱚᱥ ᱡᱤᱣᱮ ᱛᱟᱦᱮᱱ ᱠᱷᱟᱱ, ᱟᱵᱚ ᱫᱚ ᱵᱩᱜᱤ ᱚᱠᱛᱮ ᱨᱮᱦᱚᱸ ᱵᱚᱱ ᱠᱚᱭᱟ ᱟᱨ ᱢᱩᱥᱠᱤᱞ ᱚᱠᱛᱮ ᱨᱮᱦᱚᱸ ᱵᱚᱱ ᱠᱚᱭᱟ᱾ ᱡᱩᱫᱤ ᱚᱱᱟ ᱥᱚᱨᱚᱥ ᱡᱤᱣ ᱟᱵᱚᱨᱮ ᱵᱟᱭ ᱛᱟᱦᱮᱱ ᱠᱷᱟᱱ, ᱛᱚᱵᱮ ᱟᱵᱚ ᱫᱚ ᱢᱚᱡᱽ ᱚᱠᱛᱮ ᱨᱮ ᱯᱟᱥᱮᱡ ᱟᱵᱚ ᱫᱚ ᱠᱚᱭ ᱡᱚᱝ ᱥᱟᱱᱟ ᱵᱚᱱᱟ, ᱢᱮᱱᱠᱷᱟᱱ ᱛᱤᱨᱮ ᱟᱵᱚᱣᱟᱜ ᱡᱤᱭᱚᱱ ᱨᱮ ᱢᱩᱥᱠᱤᱞᱟᱜ ᱠᱚ ᱦᱤᱡᱩᱜᱼᱟ, ᱟᱫᱚ ᱩᱱ ᱚᱠᱛᱮ ᱨᱮ ᱯᱟᱥᱮᱡ ᱟᱵᱚ ᱫᱚ ᱚᱱᱟ ᱠᱚᱭ ᱡᱚᱝ ᱠᱷᱚᱱ ᱵᱚᱱ ᱥᱟᱺᱜᱤᱧ ᱫᱟᱲᱮᱭᱟᱜᱼᱟ᱾ ᱢᱮᱱᱠᱷᱟᱱ ᱫᱟᱱᱤᱭᱮᱞ ᱨᱮᱫᱚ ᱪᱮᱫᱟᱜ ᱡᱮ ᱥᱚᱨᱚᱥ ᱡᱤᱣᱮ ᱛᱟᱦᱮᱸ ᱠᱟᱱᱟ, ᱚᱱᱟᱛᱮ ᱩᱱᱤᱭᱟᱜ ᱠᱚᱭ ᱡᱚᱝ ᱡᱤᱵᱚᱱ ᱦᱚᱸ ᱥᱚᱨᱚᱥ ᱜᱮ ᱛᱟᱦᱮᱸ ᱠᱟᱱ ᱛᱟᱭᱟ᱾ ᱟᱨ ᱛᱮᱥᱟᱨᱟᱜ ᱫᱚ ᱱᱚᱣᱟ ᱵᱚᱱ ᱧᱮᱞᱮᱫ ᱠᱟᱱᱟ, ᱡᱟᱦᱟᱸᱭ ᱨᱮ ᱱᱩᱭ ᱥᱚᱨᱚᱥ ᱡᱤᱣᱮ ᱛᱟᱦᱮᱱ, ᱛᱚᱵᱮ ᱩᱱᱤᱭᱟᱜ ᱠᱟᱹᱢᱤ ᱠᱚ ᱦᱚᱸ ᱥᱚᱨᱚᱥ ᱜᱮ ᱛᱟᱦᱮᱱ ᱛᱟᱭᱟ᱾ ᱡᱟᱦᱟᱸᱭ ᱨᱮ ᱥᱚᱨᱚᱥ ᱡᱤᱣᱮ ᱛᱟᱦᱮᱱ, ᱩᱱᱤᱭᱟᱜ ᱠᱟᱹᱢᱤ ᱠᱚᱦᱚᱸ ᱥᱚᱨᱚᱥ ᱜᱮ ᱛᱟᱦᱮᱱ ᱛᱟᱭᱟ᱾ ᱫᱟᱱᱤᱭᱮᱞᱟᱜ ᱯᱩᱛᱷᱤ 6 ᱦᱟᱹᱴᱤᱧ ᱨᱮᱭᱟᱜ 4 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱝᱠᱟ ᱵᱚᱱ ᱧᱮᱞᱮᱫ ᱠᱟᱱᱟ, ᱠᱷᱟᱱ ᱜᱮ ᱩᱱᱠᱤᱱ ᱢᱩᱠᱷᱤᱭᱟᱹ ᱠᱤᱱ ᱟᱨ ᱫᱤᱥᱚᱢ ᱢᱟᱹᱞᱤᱠ ᱠᱚᱫᱚ ᱫᱟᱱᱤᱭᱮᱞ ᱩᱯᱚᱨ ᱛᱮ ᱨᱟᱡᱚᱥᱴᱤ ᱞᱟᱜᱟᱭ ᱛᱮᱭᱟᱜ ᱥᱩᱥᱤ ᱠᱚ ᱥᱮᱸᱫᱽᱨᱟ ᱵᱟᱲᱟᱭᱮᱫ ᱛᱟᱦᱮᱸ ᱠᱟᱱᱟ᱾ ᱢᱮᱱᱠᱷᱟᱱ ᱪᱮᱫ ᱥᱩᱥᱤ ᱥᱮ ᱵᱷᱩᱞ ᱦᱚᱸ ᱵᱟᱠᱚ ᱧᱟᱢ ᱫᱟᱲᱮᱭᱟᱫᱟ᱾ ᱮᱱᱛᱮ ᱩᱱᱤ ᱫᱚ ᱯᱟᱹᱛᱭᱟᱹᱨ ᱜᱮᱭᱮ ᱛᱟᱦᱮᱸ ᱠᱟᱱᱟ ᱟᱨ ᱡᱟᱦᱟᱱ ᱟᱹᱯᱟᱹᱭ ᱥᱮ ᱵᱷᱩᱞ ᱫᱚ ᱩᱱᱤᱨᱮ ᱵᱟᱝ ᱛᱟᱦᱮᱸ ᱠᱟᱱᱟ᱾ ᱛᱚᱵᱮ ᱩᱱᱠᱩ ᱟᱨ ᱚᱫᱷᱤᱠᱟᱨᱤ ᱠᱚ ᱟᱨ ᱢᱩᱠᱷᱤᱭᱟᱹ ᱠᱚ ᱟᱨ ᱫᱤᱥᱚᱢ ᱢᱟᱹᱞᱤᱠ ᱠᱚᱫᱚ ᱫᱟᱱᱤᱭᱮᱞ ᱵᱟᱵᱚᱫ ᱛᱮᱠᱚ ᱥᱩᱥᱤ ᱠᱚ ᱥᱮᱸᱫᱽᱨᱟᱭᱮᱫ ᱠᱟᱱ ᱛᱟᱦᱮᱸᱜᱼᱟ, ᱢᱮᱱᱠᱷᱟᱱ ᱩᱱᱠᱩ ᱫᱚ ᱫᱟᱱᱤᱭᱮᱞᱟᱜ ᱡᱤᱵᱚᱱ ᱨᱮ ᱪᱮᱫ ᱥᱩᱥᱤ ᱦᱚᱸ ᱵᱟᱠᱚ ᱧᱟᱢ ᱞᱮᱫᱟ᱾ ᱚᱱᱟ ᱨᱮᱭᱟᱜ ᱢᱚᱛᱞᱚᱵ ᱫᱚ ᱚᱸᱰᱮ ᱱᱚᱣᱟ ᱵᱚᱱ ᱯᱟᱲᱦᱟᱣ ᱧᱟᱢᱮᱫ ᱠᱟᱱᱟ ᱡᱮ ᱫᱟᱱᱤᱭᱮᱞ ᱫᱚ ᱡᱚᱛᱚ ᱠᱟᱹᱢᱤ ᱠᱚᱨᱮ ᱩᱱᱤ ᱫᱚ ᱯᱟᱹᱛᱭᱟᱹᱣ ᱨᱮ ᱛᱟᱦᱮᱸ ᱠᱟᱱᱟ ᱟᱨ ᱩᱱᱤ ᱫᱚ ᱟᱹᱰᱤ ᱢᱚᱡᱽ ᱛᱮᱭ ᱠᱟᱹᱢᱤᱭᱮᱫ ᱠᱟᱱ ᱛᱟᱦᱮᱸᱜᱼᱟ᱾ ᱦᱤᱱᱫᱤ ᱛᱮᱵᱚᱱ ᱢᱮᱱ ᱞᱮᱠᱷᱟᱱ ᱩᱱᱤ ᱫᱚ ᱠᱟᱢᱪᱳᱨ ᱫᱚ ᱵᱟᱭ ᱛᱟᱦᱮᱸ ᱠᱟᱱᱟ, ᱵᱤᱪᱠᱚᱢ ᱤᱢᱟᱱᱫᱟᱨ ᱦᱚᱲᱮ ᱛᱟᱦᱮᱸ ᱠᱟᱱᱟ᱾ ᱫᱩᱲᱤ ᱠᱚ, ᱯᱨᱚᱵᱷᱩ ᱡᱤᱥᱩ ᱢᱟᱹᱥᱤ ᱯᱟᱸᱡᱟᱭᱮᱫᱮ ᱠᱟᱱ ᱦᱚᱲ ᱠᱚᱫᱚ ᱚᱠᱟ ᱠᱟᱹᱢᱤ ᱠᱚ ᱧᱟᱢ, ᱚᱱᱟ ᱠᱟᱹᱢᱤ ᱦᱚᱸ ᱢᱚᱡᱽ ᱞᱮᱠᱟ ᱛᱮᱠᱚ ᱠᱟᱹᱢᱤᱭᱟ᱾ ᱚᱱᱟ ᱠᱟᱹᱢᱤ ᱨᱮ ᱩᱱᱠᱩ ᱫᱚ ᱵᱟᱠᱚ ᱮᱲᱮᱭᱟ᱾ ᱡᱩᱫᱤ ᱱᱚᱠᱨᱤ ᱠᱟᱹᱢᱤ ᱧᱟᱢ ᱠᱟᱜ ᱠᱷᱟᱱ, ᱛᱤᱱᱟᱹᱜ ᱜᱷᱚᱱᱴᱟ ᱰᱤᱭᱩᱴᱤ ᱨᱮᱭᱟᱜ ᱠᱟᱱ ᱛᱟᱭᱟ, ᱩᱱᱟᱹᱜ ᱜᱷᱚᱱᱴᱟ ᱩᱱᱤ ᱫᱚᱭ ᱰᱤᱭᱩᱴᱤᱭᱟ᱾ ᱛᱤᱨᱮ ᱪᱟᱞᱟᱜ ᱨᱮᱭᱟᱜ ᱠᱟᱱ ᱛᱟᱭᱟ, ᱩᱱ ᱨᱮᱜᱮ ᱩᱱᱤ ᱫᱚᱭ ᱪᱟᱞᱟᱜᱼᱟ᱾ ᱩᱱᱤ ᱫᱚ ᱢᱟᱹᱞᱤᱠ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱫᱚ ᱵᱟᱭ ᱧᱮᱞᱟ᱾ ᱵᱤᱪᱠᱚᱢ ᱚᱠᱟ ᱠᱟᱹᱢᱤ ᱩᱱᱤᱭᱟᱜ ᱠᱟᱱ ᱛᱟᱭ, ᱩᱱᱤ ᱫᱚ ᱚᱱᱟᱭ ᱠᱟᱹᱢᱤᱭᱟ᱾ ᱵᱟᱭᱵᱮᱞ ᱫᱚ ᱱᱚᱝᱠᱟᱭ ᱢᱮᱱᱮᱫ ᱠᱟᱱᱟ, ᱠᱚᱞᱚᱥᱤ ᱠᱚᱣᱟᱜ ᱪᱤᱴᱷᱤ, ᱚᱱᱟ ᱨᱮᱭᱟᱜ ᱛᱮᱥᱟᱨ ᱦᱟᱹᱴᱤᱧ ᱨᱮᱭᱟᱜ 23 ᱠᱟᱹᱞᱤ ᱟᱨ 24 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱡᱟᱦᱟᱱᱟᱜ ᱜᱮᱯᱮ ᱪᱤᱠᱟᱹᱭ, ᱢᱟᱱᱣᱟ ᱠᱚ ᱞᱟᱹᱜᱤᱫ ᱫᱚ ᱟᱞᱚ, ᱵᱤᱪᱠᱚᱢ ᱯᱨᱚᱵᱷᱩ ᱞᱟᱹᱜᱤᱫ ᱯᱮ ᱚᱱᱠᱟᱭᱮᱫ ᱛᱮ ᱢᱚᱱ ᱟᱨ ᱚᱱᱛᱚᱨ ᱛᱮ ᱠᱟᱹᱢᱤ ᱯᱮ᱾ ᱮᱱᱛᱮ ᱯᱮ ᱵᱟᱰᱟᱭ ᱜᱮᱭᱟ, ᱯᱨᱚᱵᱷᱩ ᱟᱡ ᱨᱮᱱ ᱦᱚᱲ ᱠᱚ ᱞᱟᱹᱜᱤᱫ ᱚᱠᱟᱭ ᱫᱚᱦᱚ ᱟᱠᱟᱫ, ᱚᱱᱟᱜᱮ ᱠᱩᱲᱟᱹᱭ ᱞᱮᱠᱟᱛᱮ ᱩᱱᱤ ᱴᱷᱮᱱ ᱠᱷᱚᱱ ᱯᱮ ᱧᱟᱢᱟ᱾ ᱟᱨ ᱟᱯᱮ ᱚᱠᱚᱭ ᱴᱷᱮᱱ ᱯᱮ ᱠᱷᱟᱴᱟᱜ ᱠᱟᱱ, ᱩᱱᱤ ᱫᱚᱭ ᱯᱨᱚᱵᱷᱩ ᱡᱤᱥᱩ ᱠᱟᱱᱟ᱾ ᱟᱹᱰᱤ ᱯᱩᱥᱴᱟᱹᱣ ᱛᱮ ᱥᱚᱥᱛᱚᱨ ᱠᱟᱛᱷᱟ ᱵᱚᱱ ᱯᱟᱲᱦᱟᱣ ᱧᱟᱢᱮᱫ ᱠᱟᱱᱟ ᱡᱮ ᱡᱟᱦᱟᱱᱟᱜ ᱜᱮᱯᱮ ᱪᱤᱠᱟᱹᱭ ᱥᱮ ᱡᱟᱦᱟᱱᱟᱜ ᱜᱮ ᱟᱵᱚ ᱫᱚᱵᱚᱱ ᱠᱟᱹᱢᱤ, ᱚᱱᱟ ᱫᱚ ᱢᱟᱱᱣᱟ ᱞᱟᱹᱜᱤᱫ ᱵᱚᱱ ᱠᱟᱹᱢᱤᱭᱮᱫᱟ, ᱚᱱᱟ ᱫᱚ ᱵᱟᱝ, ᱵᱤᱪᱠᱚᱢ ᱯᱨᱚᱵᱷᱩ ᱞᱟᱹᱜᱤᱫ ᱵᱚᱱ ᱠᱟᱹᱢᱤᱭᱮᱫ ᱠᱟᱱᱟ, ᱚᱱᱟ ᱚᱱᱠᱟ ᱵᱚᱱ ᱠᱟᱹᱢᱤ ᱢᱟ᱾ ᱟᱫᱚ ᱱᱚᱣᱟ ᱫᱚ ᱩᱱᱤ ᱦᱚᱲ ᱜᱮ ᱪᱤᱠᱟ ᱫᱟᱲᱮᱭᱟᱜᱼᱟ, ᱡᱟᱦᱟᱸᱭ ᱨᱮ ᱢᱤᱫᱴᱮᱱ ᱵᱷᱟᱜᱮ ᱡᱤᱣᱮ ᱛᱟᱦᱮᱱ, ᱡᱟᱦᱟᱸᱭ ᱨᱮ ᱢᱤᱫᱴᱮᱱ ᱥᱚᱨᱚᱥ ᱡᱤᱣᱮ ᱛᱟᱦᱮᱱ᱾ ᱫᱟᱱᱤᱭᱮᱞᱟᱜ ᱡᱤᱵᱚᱱ ᱨᱮᱫᱚ ᱱᱚᱣᱟ ᱡᱤᱱᱤᱥ ᱵᱚᱱ ᱧᱮᱞᱮᱫ ᱠᱟᱱᱟ ᱡᱮ ᱚᱠᱟ ᱠᱟᱹᱢᱤ ᱩᱱᱤ ᱫᱚᱭ ᱧᱟᱢ ᱟᱠᱟᱫ ᱛᱟᱦᱮᱸᱜᱼᱟ, ᱚᱠᱟ ᱠᱟᱹᱢᱤᱭᱮ ᱵᱷᱟᱨ ᱦᱚᱪᱚ ᱟᱠᱟᱱ ᱛᱟᱦᱮᱸᱜᱼᱟ, ᱚᱱᱟ ᱠᱟᱹᱢᱤ ᱨᱮ ᱟᱹᱰᱤ ᱯᱟᱹᱛᱭᱟᱹᱨ ᱜᱮ ᱛᱟᱦᱮᱸ ᱠᱟᱱᱟ᱾ ᱱᱩᱱᱟᱹᱜ ᱦᱟᱹᱵᱤᱡ ᱩᱱᱤ ᱵᱟᱝ ᱠᱚ ᱠᱩᱥᱤᱣᱟᱭ ᱠᱟᱱ ᱦᱚᱲ ᱠᱚᱫᱚ ᱥᱩᱥᱤ ᱠᱚ ᱥᱮᱸᱫᱽᱨᱟ ᱠᱮᱫᱟ᱾ ᱩᱱᱤ ᱨᱮ ᱚᱱᱟ ᱫᱳᱥ ᱧᱟᱧᱟᱢ ᱥᱟᱱᱟ ᱠᱮᱫ ᱠᱚᱣᱟ, ᱢᱮᱱᱠᱷᱟᱱ ᱪᱮᱫ ᱦᱚᱸ ᱵᱟᱠᱚ ᱧᱟᱢ ᱫᱟᱲᱮᱭᱟᱫᱟ᱾ ᱪᱮᱫ ᱟᱵᱚ ᱚᱠᱚᱭ ᱫᱚ ᱯᱨᱚᱵᱷᱩ ᱨᱮᱱ ᱦᱚᱲ ᱠᱚ ᱠᱟᱱ ᱵᱚ, ᱵᱤᱥᱣᱟᱥᱤ ᱦᱚᱲ ᱠᱟᱱ ᱵᱚᱱ, ᱟᱵᱚᱣᱟᱜ ᱡᱤᱭᱚᱱ ᱨᱮ ᱱᱚᱝᱠᱟ ᱧᱟᱢ ᱫᱟᱲᱮ ᱠᱚᱜ ᱜᱮᱭᱟ? ᱛᱤᱱᱨᱮ ᱟᱵᱚ ᱵᱟᱵᱚᱫ ᱛᱮ ᱡᱟᱦᱟᱸᱭ ᱥᱩᱥᱤ ᱠᱚ ᱥᱮᱸᱫᱽᱨᱟᱭ, ᱪᱮᱫ ᱱᱚᱝᱠᱟ ᱦᱩᱭ ᱫᱟᱲᱮᱭᱟᱜᱼᱟ ᱡᱮᱢᱚᱱ ᱪᱮᱫ ᱜᱮ ᱵᱟᱠᱚ ᱧᱟᱢ ᱫᱟᱲᱮᱭᱟᱜᱼᱟ? ᱟᱫᱚ ᱱᱚᱣᱟ ᱫᱚ ᱩᱱᱤ ᱦᱚᱲ ᱜᱮ ᱚᱱᱠᱟ ᱫᱟᱲᱮᱭᱟᱜᱼᱟ ᱡᱟᱦᱟᱸ ᱨᱮ ᱢᱤᱫᱴᱮᱱ ᱵᱷᱟᱜᱮ ᱡᱤᱣᱤ ᱥᱮ ᱢᱤᱫᱴᱮᱱ ᱥᱚᱨᱚᱥ ᱡᱤᱣᱮ ᱛᱟᱦᱮᱱ᱾ ᱫᱟᱱᱤᱭᱮᱞ ᱨᱮᱫᱚ ᱥᱚᱨᱚᱥ ᱡᱤᱣᱮ ᱛᱟᱦᱮᱸ ᱠᱟᱱᱟ, ᱚᱱᱟᱛᱮ ᱩᱱᱤᱭᱟᱜ ᱠᱟᱹᱢᱤ ᱠᱚᱦᱚᱸ ᱟᱹᱰᱤ ᱥᱚᱨᱚᱥ ᱜᱮ ᱛᱟᱦᱮᱸ ᱠᱟᱱ ᱛᱟᱭᱟ᱾ ᱮᱴᱟᱜ ᱦᱚᱲ ᱠᱚᱫᱚ ᱦᱚᱲ ᱠᱚ ᱮᱲᱮ ᱞᱮᱠᱟ ᱠᱚ ᱠᱟᱹᱢᱤᱭᱮᱫ ᱠᱟᱱ ᱛᱟᱦᱮᱸᱜᱼᱟ᱾ ᱛᱤᱱᱟᱹᱜ ᱜᱷᱚᱱᱴᱟ ᱠᱟᱹᱢᱤ ᱡᱟᱹᱨᱩᱲ ᱠᱟᱱᱟ, ᱩᱱᱟᱹᱜ ᱫᱚ ᱯᱟᱥᱮᱡ ᱵᱟᱠᱚ ᱠᱟᱹᱢᱤᱭᱮᱫ ᱠᱟᱱ ᱛᱟᱦᱮᱸᱜᱼᱟ᱾ ᱡᱟᱦᱟᱸᱭ ᱠᱚ ᱧᱮᱞ ᱠᱚ ᱠᱷᱟᱱ ᱴᱷᱤᱠ ᱠᱚ ᱠᱟᱹᱢᱤᱭᱟ, ᱟᱨ ᱵᱟᱠᱚ ᱧᱮᱞ ᱠᱚ ᱠᱷᱟᱱ ᱵᱟᱠᱚ ᱠᱟᱹᱢᱤᱭᱟ᱾ ᱢᱮᱱᱠᱷᱟᱱ ᱫᱟᱱᱤᱭᱮᱞ ᱫᱚ ᱦᱚᱲ ᱠᱚ ᱧᱮᱞᱮ ᱟᱨ ᱵᱟᱠᱚ ᱧᱮᱞᱮ, ᱩᱱᱤ ᱫᱚ ᱴᱷᱤᱠ ᱞᱮᱠᱟᱛᱮᱭ ᱠᱟᱹᱢᱤᱭᱮᱫ ᱠᱟᱱ ᱛᱟᱦᱮᱸ ᱠᱟᱱᱟ᱾ ᱯᱩᱱᱟᱜ, ᱡᱟᱦᱟᱸᱭ ᱨᱮ ᱥᱚᱨᱚᱥ ᱡᱤᱣᱤ ᱛᱟᱦᱮᱱ ᱠᱷᱟᱱ, ᱩᱱᱤᱭᱟᱜ ᱵᱤᱥᱣᱟᱹᱥ ᱦᱚᱸ ᱥᱚᱨᱚᱥ ᱜᱮ ᱛᱟᱦᱮᱱ ᱛᱟᱭᱟ᱾ ᱡᱩᱫᱤ ᱟᱵᱚᱨᱮ ᱥᱚᱨᱚᱥ ᱡᱤᱣᱤ ᱛᱟᱦᱮᱱ ᱠᱷᱟᱱ, ᱟᱵᱚᱣᱟᱜ ᱵᱤᱥᱣᱟᱹᱥ ᱦᱚᱸ ᱥᱚᱨᱚᱥ ᱜᱮ ᱛᱟᱦᱮᱱ ᱛᱟᱵᱚᱱᱟ᱾ ᱟᱵᱚ ᱫᱚ ᱫᱟᱱᱤᱭᱮᱞᱟᱜ ᱯᱩᱛᱷᱤ 3 ᱦᱟᱹᱴᱤᱧ ᱟᱨ 16 ᱠᱟᱹᱞᱤ ᱠᱷᱚᱱ 18 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱫᱟᱱᱤᱭᱮᱞ ᱨᱮᱱ ᱯᱮᱭᱟ ᱜᱟᱛᱮ ᱠᱚ ᱵᱟᱵᱚᱫ ᱛᱮ ᱚᱞ ᱟᱠᱟᱱᱟ᱾ ᱟᱫᱚ ᱱᱚᱝᱠᱟ ᱚᱞ ᱠᱟᱱᱟ, ᱥᱟᱫᱨᱟᱠ, ᱢᱮᱥᱟᱠ ᱟᱨ ᱟᱵᱮᱫᱱᱮᱜᱳ ᱫᱚ ᱨᱟᱡᱽ ᱠᱚ ᱨᱚᱲ ᱨᱩᱣᱟᱹᱲ ᱟᱫᱮᱭᱟ, ᱮ ᱱᱮᱵᱩᱠᱟᱫᱱᱮᱥᱟᱨ, ᱱᱚᱣᱟ ᱠᱟᱛᱷᱟ ᱨᱮᱭᱟᱝ ᱨᱚᱲ ᱨᱩᱣᱟᱹᱲᱟᱢ ᱞᱟᱹᱜᱤᱫ ᱡᱟᱦᱟᱱ ᱡᱟᱹᱨᱩᱲ ᱫᱚ ᱵᱟᱹᱱᱩᱜ ᱛᱟᱞᱮᱭᱟ᱾ ᱚᱱᱠᱟ ᱜᱮ ᱠᱟᱱ ᱠᱷᱟᱱ, ᱟᱞᱮᱨᱮᱱ ᱤᱥᱥᱚᱨ ᱚᱱᱮ ᱩᱱᱤ ᱟᱞᱮ ᱞᱮ ᱥᱮᱵᱟᱣᱟᱭ ᱠᱟᱱ, ᱩᱱᱤ ᱫᱚ ᱞᱚᱜ ᱠᱟᱱ ᱥᱮᱸᱜᱮᱞ ᱵᱷᱟᱴᱟ ᱠᱷᱚᱱᱮ ᱨᱩᱠᱷᱤᱭᱟᱹ ᱫᱟᱲᱮᱭᱟᱞᱮᱭᱟ, ᱟᱨ ᱟᱢᱟᱜ ᱛᱤ ᱠᱷᱚᱱ ᱦᱚᱸ, ᱮ ᱢᱟᱦᱟᱨᱟᱡᱽ, ᱩᱱᱤ ᱫᱚᱭ ᱨᱩᱠᱷᱤᱭᱟᱹ ᱫᱟᱲᱮᱭᱟᱞᱮ ᱜᱮᱭᱟ᱾ ᱢᱮᱱᱠᱷᱟᱱ, ᱥᱚᱨᱤ, ᱢᱮᱱᱠᱷᱟᱱ ᱵᱟᱭ ᱚᱱᱠᱟ ᱞᱮᱠᱷᱟᱱ ᱟᱢ ᱴᱷᱮᱱ ᱵᱟᱰᱟᱭᱚᱜ ᱢᱟ, ᱮ ᱢᱟᱦᱟᱨᱟᱡᱽ, ᱟᱢᱨᱮᱱ ᱫᱮᱵ ᱠᱚ ᱫᱚ ᱵᱟᱞᱮ ᱥᱮᱵᱟ ᱠᱚᱣᱟ, ᱟᱨ ᱟᱢᱮᱢ ᱛᱤᱸᱜᱩ ᱟᱠᱟᱫ ᱥᱚᱱᱟ ᱢᱩᱴᱷᱟᱹᱱ ᱦᱚᱸ ᱵᱟᱞᱮ ᱰᱚᱵᱚᱜ ᱟᱜᱼᱟ᱾ ᱱᱚᱰᱮ ᱫᱚ ᱱᱚᱣᱟ ᱵᱚᱱ ᱧᱮᱞᱮᱫ ᱠᱟᱱᱟ ᱡᱮ ᱢᱤᱫ ᱫᱷᱟᱣ, ᱢᱤᱫ ᱚᱠᱛᱮ ᱨᱮ ᱱᱮᱵᱩᱠᱟᱫᱱᱮᱥᱟᱨ ᱨᱟᱡᱟ ᱫᱚ ᱢᱤᱫᱴᱮᱱ ᱥᱚᱱᱟ ᱨᱮᱱ ᱢᱩᱴᱷᱟᱹᱱᱮ ᱵᱮᱱᱟᱣ ᱠᱮᱫᱮᱭᱟ᱾ ᱟᱨ ᱩᱱᱤ ᱫᱚ ᱟᱭᱟᱜ ᱨᱟᱡᱚᱥᱴᱤ ᱨᱮ ᱱᱚᱣᱟ ᱦᱩᱠᱩᱢᱮ ᱯᱟᱥᱱᱟᱣ ᱠᱮᱫᱟ ᱡᱮ ᱡᱚᱛᱚ ᱦᱚᱲ ᱩᱱᱤ ᱴᱷᱮᱱ ᱠᱚ ᱡᱟᱨᱣᱟᱜ ᱢᱟ ᱟᱨ ᱡᱮᱢᱚᱱ ᱚᱱᱟ ᱥᱚᱱᱟ ᱢᱩᱴᱷᱟᱹᱱ ᱠᱚ ᱩᱰᱷᱟᱹᱣ᱾ ᱟᱫᱚ ᱛᱤᱱᱨᱮ ᱚᱱᱟ ᱚᱠᱛᱮ ᱦᱮᱡ ᱮᱱᱟ, ᱟᱫᱚ ᱱᱚᱝᱠᱟ ᱩᱱᱤ ᱚᱠᱚᱭ ᱠᱷᱚᱵᱚᱨ ᱯᱟᱥᱱᱟᱣᱤᱡ ᱮ ᱛᱟᱦᱮᱸ ᱠᱟᱱ, ᱥᱮᱵᱚᱱ ᱢᱮᱱ ᱠᱮᱭᱟ ᱰᱷᱤᱸᱰᱷᱳᱨᱟ ᱯᱤᱴᱟᱹᱣᱤᱡ ᱥᱮ ᱠᱟᱛᱷᱟ ᱨᱚᱲᱤᱡ ᱮ ᱛᱟᱦᱮᱸ ᱠᱟᱱ, ᱩᱱᱤ ᱫᱚ ᱢᱮᱱ ᱠᱮᱫᱟ ᱡᱮ, ᱮ ᱡᱟᱹᱛ ᱡᱟᱹᱛ ᱠᱚᱨᱮᱱ ᱦᱚᱲ ᱠᱚ, ᱮ ᱥᱟᱱᱟᱢ ᱯᱟᱹᱨᱥᱤ ᱨᱮᱱ ᱦᱚᱲ ᱠᱚ, ᱛᱤᱱᱨᱮ ᱟᱯᱮ ᱫᱚ ᱱᱚᱣᱟ ᱥᱤᱸᱜᱟᱹ ᱠᱚ ᱨᱮᱭᱟᱜ ᱚᱨᱚᱝ ᱯᱮ ᱟᱸᱡᱚᱢᱟ ᱟᱨ ᱨᱩᱨᱩᱣᱟᱜ ᱠᱚ, ᱵᱟᱡᱽᱱᱟ ᱠᱚᱣᱟᱜ ᱥᱟᱰᱮ ᱯᱮ ᱟᱸᱡᱚᱢᱟ, ᱟᱯᱮ ᱡᱚᱛᱚ ᱠᱚᱫᱚ ᱚᱢᱵᱟᱜᱚᱜ ᱛᱮ ᱚᱱᱟ ᱥᱚᱱᱟ ᱢᱩᱴᱷᱟᱹᱱ ᱰᱚᱵᱚᱜ ᱟᱜ ᱯᱮ᱾ ᱟᱫᱚ ᱠᱚ ᱚᱱᱠᱟ ᱠᱮᱫᱟ᱾ ᱢᱮᱱᱠᱷᱟᱱ ᱥᱟᱫᱨᱟᱠ, ᱢᱮᱥᱟᱠ, ᱟᱵᱮᱫ-ᱱᱟᱜᱳ ᱫᱚ ᱵᱟᱠᱚ ᱚᱱᱠᱟ ᱞᱮᱫᱟ᱾ ᱩᱱᱠᱩ ᱫᱚ ᱚᱱᱟ ᱥᱚᱱᱟ ᱢᱩᱴᱷᱟᱹᱱ ᱵᱟᱠᱚ ᱰᱚᱵᱚᱜ ᱟᱫᱟ᱾ ᱟᱫᱚ ᱱᱚᱣᱟ ᱠᱟᱛᱷᱟ ᱫᱚ ᱡᱟᱦᱟᱸᱭ ᱚᱠᱚᱭ ᱪᱚᱝ ᱨᱟᱡᱽ ᱴᱷᱮᱱ ᱠᱚ ᱪᱩᱜᱽᱞᱤ ᱠᱮᱫᱟ, ᱨᱟᱡᱽ ᱠᱚ ᱞᱟᱹᱭ ᱟᱫᱮᱭᱟ᱾ ᱟᱨ ᱛᱤᱨᱮ ᱨᱟᱡᱟ ᱱᱮᱵᱩᱠᱟᱫᱱᱮᱥᱟᱨ ᱫᱚ ᱱᱚᱣᱟᱭ ᱵᱟᱰᱟᱭ ᱠᱮᱫᱟ, ᱩᱱᱤ ᱫᱚ ᱟᱹᱰᱤ ᱟᱸᱴᱮ ᱨᱟᱸᱜᱟᱣ ᱮᱱᱟ ᱟᱨᱮ ᱠᱩᱞᱤ ᱠᱮᱫ ᱠᱚᱣᱟ ᱡᱮ, ᱤᱧ ᱚᱠᱟᱧ ᱟᱸᱡᱚᱢᱮᱫ ᱠᱟᱱ ᱟᱯᱮ ᱵᱟᱵᱚᱫ ᱛᱮ, ᱚᱱᱟ ᱫᱚ ᱥᱟᱹᱨᱤ ᱠᱟᱱ ᱜᱮᱭᱟ? ᱚᱱᱟ ᱫᱚ ᱵᱟᱰᱟᱭ ᱠᱟᱛᱮ ᱜᱮᱯᱮ ᱚᱱᱠᱟᱭᱮᱫᱟ ᱥᱮ ᱵᱤᱱ ᱵᱟᱰᱟᱭ ᱛᱮ? ᱱᱤᱛ ᱦᱚᱸ ᱚᱠᱛᱮ ᱢᱮᱱᱟᱜᱼᱟ᱾ ᱱᱤᱛᱚᱜ ᱱᱚᱣᱟ ᱵᱟᱡᱽᱱᱟ ᱠᱚᱠᱚ ᱨᱩᱭᱟ, ᱢᱩᱨᱞᱤ ᱠᱚᱠᱚ ᱚᱨᱚᱝᱟ, ᱥᱤᱸᱜᱟᱹ ᱠᱚᱠᱚ ᱚᱨᱚᱝᱟ, ᱟᱨ ᱚᱱᱟ ᱟᱸᱡᱚᱢ ᱥᱟᱶᱛᱮ ᱟᱯᱮ ᱚᱢᱵᱟᱜ ᱠᱟᱛᱮ ᱱᱚᱣᱟ ᱥᱚᱱᱟ ᱢᱩᱴᱷᱟᱹᱱ ᱯᱮ ᱰᱚᱵᱚᱜ ᱟᱜ ᱠᱷᱟᱱ ᱟᱯᱮ ᱫᱚᱯᱮ ᱵᱟᱧᱪᱟᱜᱼᱟ᱾ ᱟᱨ ᱡᱩᱫᱤ ᱵᱟᱯᱮ ᱰᱚᱵᱚᱜ ᱟᱜ ᱠᱷᱟᱱ ᱟᱯᱮ ᱫᱚ ᱚᱱᱟ ᱥᱮᱸᱜᱮᱞ ᱵᱷᱟᱴᱟ ᱨᱮᱯᱮ ᱠᱷᱟᱫᱽᱞᱮ ᱚᱪᱚᱜᱼᱟ᱾ ᱟᱫᱚ ᱚᱱᱟ ᱨᱮᱭᱟᱜ ᱨᱚᱲ ᱨᱩᱣᱟᱹᱲ ᱨᱮᱜᱮ ᱥᱟᱫᱨᱟᱠ, ᱢᱮᱥᱟᱠ, ᱟᱵᱮᱫᱱᱮᱜᱳ ᱫᱚ ᱨᱟᱡᱟ ᱱᱟᱵᱩᱠᱫᱚᱱᱮᱥᱚᱨ ᱠᱚ ᱢᱮᱛᱟᱣ ᱫᱮᱭᱟ ᱡᱮ, ᱮ ᱨᱟᱡᱟ, ᱟᱞᱮᱨᱮᱱ ᱤᱥᱥᱚᱨ ᱚᱠᱚᱭ ᱞᱮ ᱥᱮᱵᱟᱵᱟᱭ ᱠᱟᱱ, ᱩᱱᱤ ᱫᱚ ᱟᱞᱮ ᱟᱢᱟᱜ ᱛᱤ ᱠᱷᱚᱱᱮ ᱵᱟᱧᱪᱟᱣ ᱫᱟᱲᱮᱣᱟᱞᱮᱭᱟ ᱟᱨ ᱚᱱᱟ ᱥᱮᱸᱜᱮᱞ ᱵᱷᱟᱴᱟ ᱠᱷᱚᱱ ᱦᱚᱸᱭ ᱨᱩᱠᱷᱤᱭᱟᱹ ᱫᱟᱲᱮᱣᱟᱞᱮᱭᱟ᱾ ᱟᱨ ᱡᱩᱫᱤ ᱵᱟᱝ ᱦᱚᱸᱭ ᱨᱩᱠᱷᱤᱭᱟᱹ ᱞᱮᱭᱟ, ᱛᱚᱵᱮ ᱮᱱᱦᱚᱸ ᱵᱟᱰᱟᱭ ᱢᱮ ᱡᱮ ᱟᱞᱮ ᱫᱚ ᱚᱱᱟ ᱥᱚᱱᱟ ᱢᱩᱴᱷᱟᱹᱱ ᱫᱚ ᱵᱟᱞᱮ ᱰᱚᱵᱚᱜᱼᱟ ᱢᱮᱱᱛᱮ᱾ ᱱᱚᱰᱮ ᱫᱚ ᱪᱮᱫ ᱵᱚᱱ ᱧᱮᱞᱮᱫ ᱠᱟᱱᱟ? ᱱᱩᱠᱩᱣᱟᱜ ᱵᱤᱥᱣᱟᱹᱥ ᱫᱚ ᱤᱥᱥᱚᱨ ᱯᱨᱚᱛᱤ ᱛᱮ ᱟᱹᱰᱤ ᱥᱚᱨᱚᱥ ᱜᱮ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱩᱱᱠᱩ ᱫᱚ ᱱᱚᱣᱟ ᱠᱚ ᱨᱚᱲ ᱫᱟᱲᱮᱭᱟᱫᱟ ᱡᱮ ᱟᱞᱮᱨᱮᱱ ᱤᱥᱥᱚᱨ ᱫᱚ ᱟᱞᱮ ᱵᱟᱧᱪᱟᱣ ᱫᱟᱲᱮᱣᱟᱞᱮᱭᱟ, ᱟᱢᱟᱜ ᱛᱤ ᱠᱷᱚᱱᱮ ᱵᱟᱧᱪᱟᱣ ᱫᱟᱲᱮᱣᱟᱞᱮᱭᱟ ᱟᱨ ᱥᱮᱸᱜᱮᱞ ᱵᱷᱟᱴᱟ ᱠᱷᱚᱱ ᱦᱚᱸᱭ ᱵᱟᱧᱪᱟᱣ ᱫᱟᱲᱮᱣᱟᱞᱮᱭᱟ᱾ ᱫᱩᱲᱮ ᱠᱚ, ᱟᱵᱚᱨᱮᱱ ᱤᱥᱥᱚᱨ ᱫᱚ ᱟᱹᱰᱤ ᱥᱚᱨᱚᱥ ᱤᱥᱥᱚᱨ ᱠᱟᱱᱟᱭ, ᱥᱟᱱᱟᱢ ᱫᱟᱲᱮᱭᱟᱱᱤᱡ ᱤᱥᱥᱚᱨ ᱠᱟᱱᱟᱭ᱾ ᱟᱨ ᱩᱱᱤ ᱫᱚ, ᱩᱱᱤ ᱴᱷᱮᱱ ᱵᱤᱱ ᱱᱮᱴᱮᱡᱚᱜ ᱫᱚ ᱪᱮᱫ ᱜᱮ ᱵᱟᱹᱱᱩᱜᱼᱟ᱾ ᱟᱵᱚ ᱫᱚ ᱥᱟᱱᱟᱢ ᱚᱠᱛᱮ ᱨᱮ ᱩᱱᱤ ᱫᱚᱭ ᱨᱩᱠᱷᱤᱭᱟᱹ ᱫᱟᱲᱮᱭᱟᱵᱚᱱᱟ᱾ ᱟᱫᱚ ᱚᱱᱟ ᱛᱮᱜᱮ ᱟᱵᱚᱣᱟᱜ ᱵᱤᱥᱣᱟᱹᱥ ᱨᱮ ᱟᱹᱰᱤ ᱠᱮᱴᱮᱡᱚᱜ ᱛᱟᱦᱮᱱ ᱫᱚ ᱟᱹᱰᱤ ᱡᱟᱹᱨᱩᱲ ᱜᱮ ᱛᱟᱵᱚᱱᱟ᱾ ᱟᱵᱚᱣᱟᱜ ᱵᱤᱥᱣᱟᱹᱥ ᱫᱚ ᱢᱤᱫᱴᱮᱱ ᱥᱚᱨᱚᱥ ᱵᱤᱥᱣᱟᱹᱥ, ᱢᱚᱡᱽ ᱵᱤᱥᱣᱟᱹᱥ, ᱠᱷᱟᱹᱴᱤ ᱵᱤᱥᱣᱟᱹᱥ ᱦᱩᱭᱩᱜ ᱡᱟᱹᱨᱩᱲ ᱠᱟᱱᱟ᱾ ᱟᱫᱚ ᱱᱚᱰᱮ ᱥᱟᱫᱨᱟᱠ, ᱢᱮᱥᱟᱠ, ᱟᱵᱮᱫᱱᱮᱜᱳ ᱠᱷᱚᱱ ᱟᱨ ᱢᱤᱫ ᱠᱟᱛᱷᱟ ᱵᱚᱱ ᱪᱮᱫ ᱠᱟᱱᱟ᱾ ᱟᱫᱚ ᱩᱱᱠᱩ ᱫᱚ ᱱᱚᱣᱟ ᱠᱚ ᱢᱮᱱ ᱠᱮᱫᱟ, ᱡᱩᱫᱤ ᱵᱟᱝ ᱦᱚᱸ ᱮ ᱨᱩᱠᱷᱤᱭᱟᱹ ᱞᱮᱭᱟ, ᱵᱟᱝ ᱦᱚᱸᱭ ᱵᱟᱧᱪᱟᱣ ᱞᱮᱭᱟ, ᱮᱱ ᱦᱚᱸ ᱵᱟᱰᱟᱭ ᱢᱮ, ᱮ ᱢᱟᱦᱟᱨᱟᱡᱽ, ᱟᱞᱮ ᱫᱚ ᱚᱱᱟ ᱥᱚᱱᱟ ᱢᱩᱴᱷᱟᱹᱱ ᱵᱟᱞᱮ ᱰᱚᱵᱚᱜᱼᱟ᱾ ᱫᱩᱲᱤ ᱠᱚ, ᱛᱟᱠ ᱛᱟᱠ ᱨᱮ ᱟᱵᱚᱨᱮᱱ ᱤᱥᱥᱚᱨ ᱫᱚ ᱟᱵᱚ ᱢᱩᱥᱠᱤᱞᱟᱜ ᱛᱮᱭ ᱯᱟᱨᱚᱢ ᱦᱚᱪᱚ ᱵᱚᱱᱟ᱾ ᱟᱵᱚᱣᱟᱜ ᱵᱤᱥᱣᱟᱹᱥ ᱵᱟᱰᱟᱭ ᱛᱟᱵᱚᱱ ᱞᱟᱹᱜᱤᱫ, ᱟᱵᱚ ᱫᱚ ᱛᱤᱱᱟᱹᱜ ᱩᱱᱤ ᱨᱮᱵᱚᱱ ᱵᱤᱥᱣᱟᱹᱥᱚᱜ ᱠᱟᱱᱟ ᱢᱮᱱᱛᱮ ᱟᱵᱚᱣᱟᱜ ᱡᱤᱭᱚᱱ ᱨᱮ ᱢᱩᱥᱠᱤᱞ ᱮ ᱦᱮᱡ ᱦᱚᱪᱚᱭᱟ᱾ ᱦᱩᱭ ᱫᱟᱲᱮᱭᱟᱜᱼᱟ ᱥᱮᱸᱜᱮᱞ ᱨᱮᱭᱟᱜ ᱵᱷᱟᱴᱟ ᱨᱮᱦᱚᱸᱭ ᱠᱷᱟᱫᱽᱞᱮ ᱦᱚᱪᱚ ᱵᱚᱱᱟ᱾ ᱫᱟᱱᱤᱭᱮᱞ ᱠᱩᱞ ᱠᱷᱟᱸᱫᱽᱲᱟᱝ ᱨᱮᱠᱚ ᱠᱷᱟᱫᱽᱞᱮ ᱠᱮᱫᱮ ᱞᱮᱠᱟ ᱟᱵᱚ ᱦᱚᱸ ᱚᱸᱰᱮ ᱦᱚᱸᱭ ᱚᱱᱟ ᱩᱱᱟᱹᱜ ᱦᱟᱹᱵᱤᱡ ᱮ ᱟᱞᱟᱭ ᱵᱚᱱᱟ᱾ ᱢᱮᱱᱠᱷᱟᱱ ᱱᱤᱭᱟᱹ ᱵᱚᱱ ᱵᱟᱰᱟᱭ ᱢᱟ, ᱟᱵᱚᱨᱮᱱ ᱤᱥᱥᱚᱨ ᱫᱚ ᱛᱤᱥ ᱦᱚᱸ ᱵᱟᱭ ᱵᱟᱹᱜᱤ ᱜᱤᱰᱤ ᱵᱚᱱᱟ᱾ ᱥᱟᱫᱨᱟᱠ, ᱢᱮᱥᱟᱠ, ᱟᱵᱮᱫᱱᱮᱜᱳ ᱫᱚ ᱱᱩᱠᱩ ᱫᱚ ᱥᱟᱵ ᱠᱟᱛᱮ ᱠᱚ ᱛᱚᱞ ᱠᱮᱫ ᱠᱚᱣᱟ ᱟᱨ ᱚᱱᱟ ᱥᱮᱸᱜᱮᱞ ᱵᱷᱟᱴᱟ ᱨᱮᱠᱚ ᱠᱷᱟᱫᱽᱞᱮ ᱠᱮᱫ ᱠᱚᱣᱟ᱾ ᱢᱮᱱᱠᱷᱟᱱ ᱟᱵᱚ ᱫᱚ ᱱᱚᱣᱟ ᱵᱚᱱ ᱯᱟᱲᱦᱟᱣ ᱧᱟᱢᱮᱫ ᱠᱟᱱᱟ, ᱚᱸᱰᱮ ᱩᱱᱠᱩ ᱫᱚ ᱵᱟᱠᱚ ᱞᱚ ᱞᱮᱱᱟ᱾ ᱩᱱᱠᱩ ᱫᱚ ᱚᱱᱟ ᱥᱮᱸᱜᱮᱞ ᱨᱮ ᱟᱹᱰᱤ ᱢᱚᱡᱽ ᱛᱮᱠᱚ ᱫᱟᱬᱟ ᱵᱟᱲᱟᱭ ᱠᱟᱱᱟ᱾ ᱟᱨ ᱢᱟᱦᱟᱨᱟᱡᱽ ᱫᱚ ᱛᱤᱨᱮᱭ ᱧᱮᱞ ᱠᱮᱫ ᱠᱚᱣᱟ, ᱛᱚᱵᱮ ᱠᱷᱟᱱ ᱯᱩᱱ ᱦᱚᱲᱮ ᱧᱮᱞ ᱠᱮᱫ ᱠᱚᱣᱟ ᱟᱨ ᱟᱹᱰᱤ ᱦᱟᱦᱟᱲᱟᱭᱮᱱᱟ᱾ ᱩᱱᱤ ᱥᱚᱸᱜᱮ ᱛᱮ ᱟᱨᱦᱚᱸ ᱚᱠᱚᱭ ᱢᱩᱠᱷᱤᱭᱟᱹ ᱠᱚᱠᱚ ᱛᱟᱦᱮᱸ ᱠᱟᱱ, ᱚᱠᱚᱭ ᱫᱤᱥᱚᱢ ᱢᱟᱹᱞᱤᱠ ᱠᱚᱠᱚ ᱛᱟᱦᱮᱸ ᱠᱟᱱ, ᱩᱱᱠᱩ ᱦᱚᱸᱠᱚ ᱦᱟᱦᱟᱲᱟᱭᱮᱱᱟ᱾ ᱟᱨ ᱩᱱᱠᱩ ᱫᱚᱠᱚ ᱢᱮᱱ ᱠᱮᱫᱟ, ᱨᱟᱡᱽ ᱮ ᱢᱮᱱ ᱠᱮᱫᱟ, "ᱟᱵᱚ ᱢᱟ ᱯᱮ ᱦᱚᱲ ᱵᱚᱱ ᱠᱷᱟᱫᱽᱞᱮ ᱞᱮᱫ ᱠᱚ, ᱢᱮᱱᱠᱷᱟᱱ ᱱᱤᱛᱚᱜ ᱯᱩᱱ ᱦᱚᱲ ᱫᱚ ᱪᱤᱠᱟᱹᱛᱤᱧ ᱧᱮᱞᱮᱫ ᱠᱚᱣᱟ?" ᱟᱨ ᱯᱩᱱᱤᱭᱟᱜ ᱢᱩᱴᱷᱟᱹᱱ ᱫᱚ ᱤᱥᱚᱨᱮᱱ ᱦᱚᱯᱚᱱᱟᱜ ᱢᱩᱴᱷᱟᱹᱱ ᱞᱮᱠᱟ᱾ ᱟᱨ ᱠᱚ ᱦᱚᱦᱚ ᱩᱰᱩᱠ ᱠᱮᱫ ᱠᱚᱣᱟ᱾ ᱟᱨ ᱠᱤᱪᱨᱤᱡ ᱠᱚᱠᱚ ᱧᱮᱞ ᱠᱮᱫ ᱛᱟᱠᱚᱣᱟ, ᱢᱚᱡᱟ ᱠᱚᱠᱚ ᱧᱮᱞ ᱠᱮᱫ ᱛᱟᱠᱚᱣᱟ, ᱢᱮᱱᱠᱷᱟᱱ ᱩᱱᱠᱩ ᱫᱚ ᱵᱟᱠᱚ ᱡᱷᱟᱨᱠᱟᱣ ᱠᱟᱱ ᱛᱟᱦᱮᱸᱜᱼᱟ᱾ ᱟᱨ ᱥᱚ ᱦᱚᱸ ᱡᱟᱦᱟᱱᱟᱜ ᱵᱟᱝ ᱩᱰᱩᱠᱚᱜ ᱠᱟᱱ ᱛᱟᱦᱮᱸᱜᱼᱟ ᱩᱱᱠᱩᱣᱟᱜ ᱦᱚᱲᱢᱚ ᱠᱷᱚᱱ, ᱩᱱᱠᱩᱣᱟᱜ ᱠᱤᱪᱨᱤᱡ ᱠᱷᱚᱱ᱾ ᱢᱮᱱᱠᱷᱟᱱ ᱚᱠᱚᱭ ᱠᱚ ᱠᱷᱟᱫᱽᱞᱮ ᱞᱮᱫ ᱠᱚ, ᱩᱱᱠᱩ ᱫᱚᱠᱚ ᱡᱷᱟᱨᱠᱟᱣᱱᱟ ᱟᱨ ᱠᱚ ᱜᱚᱡ ᱮᱱᱟ᱾ ᱫᱩᱞᱟᱹᱲᱤᱭᱟᱹ ᱠᱚ, ᱤᱥᱥᱚᱨ ᱨᱮ ᱟᱵᱚᱣᱟᱜ ᱥᱚᱨᱚᱥ ᱵᱤᱥᱣᱟᱹᱥ ᱛᱟᱦᱮᱱ ᱠᱷᱟᱱ, ᱱᱚᱝᱠᱟᱱ ᱦᱟᱦᱟᱲᱟ ᱠᱟᱹᱢᱤ ᱟᱵᱚ ᱦᱚᱸᱵᱚᱱ ᱧᱮᱞ ᱫᱟᱲᱮᱭᱟᱜᱼᱟ᱾ ᱟᱫᱚ ᱚᱱᱟ ᱛᱮᱜᱮ ᱟᱵᱚ ᱦᱚᱸ ᱚᱱᱠᱟ ᱜᱮ ᱫᱮᱞᱟ ᱵᱚᱱ ᱵᱤᱥᱣᱟᱹᱥᱚᱜ ᱢᱟ, ᱚᱱᱠᱟᱱ ᱯᱟᱹᱛᱭᱟᱹᱣ ᱟᱵᱚᱨᱮᱱ ᱤᱥᱥᱚᱨ ᱨᱮ ᱛᱟᱦᱮᱱ ᱢᱟ᱾ ᱦᱮᱸ, ᱚᱠᱛᱮ ᱱᱚᱝᱠᱟ ᱦᱚᱸ ᱦᱩᱭ ᱫᱟᱲᱮᱭᱟᱜᱼᱟ, ᱦᱮᱸ, ᱱᱚᱝᱠᱟ ᱦᱚᱸ ᱚᱠᱛᱮ ᱦᱩᱭ ᱫᱟᱲᱮᱭᱟᱜᱼᱟ, ᱟᱵᱚᱨᱮᱱ ᱤᱥᱥᱚᱨ ᱫᱚ ᱢᱩᱥᱠᱤᱞᱟᱜ ᱛᱟᱞᱟᱛᱮ ᱯᱟᱨᱚᱢ ᱦᱚᱪᱚ ᱵᱚᱱᱟ᱾ ᱟᱨ ᱦᱩᱭ ᱫᱟᱲᱮᱭᱟᱜᱼᱟ ᱥᱮᱸᱜᱮᱞ ᱪᱮᱛᱟᱱ, ᱥᱮᱸᱜᱮᱞ ᱛᱟᱞᱟᱛᱮ ᱦᱩᱭ ᱫᱟᱲᱮᱭᱟᱜᱼᱟ, ᱟᱨ ᱫᱟᱜ ᱪᱮᱛᱟᱱ ᱛᱮᱦᱚᱸ ᱟᱵᱚ ᱫᱚ ᱯᱟᱨᱚᱢᱚᱜ ᱨᱮᱭᱟᱜ ᱟᱹᱛ ᱥᱮ ᱚᱱᱠᱟᱱ ᱨᱮᱭᱟᱜ ᱢᱤᱫᱴᱮᱱ ᱚᱠᱛᱮ ᱟᱵᱚᱣᱟᱜ ᱡᱤᱭᱚᱱ ᱨᱮ ᱟᱹᱜᱩᱭᱟ᱾ ᱢᱮᱱᱠᱷᱟᱱ ᱵᱟᱭᱵᱮᱞ ᱛᱮᱫᱚ ᱱᱚᱣᱟᱭ ᱢᱮᱱᱮᱫ ᱠᱟᱱᱟ ᱡᱮ ᱤᱥᱥᱚᱨ ᱵᱟᱵᱟ ᱫᱚ ᱟᱵᱚ ᱫᱚ ᱟᱵᱚ ᱥᱟᱶᱛᱮ ᱥᱟᱱᱟᱢ ᱚᱠᱛᱮ ᱨᱮ ᱛᱟᱦᱮᱱᱟ, ᱩᱱᱤ ᱫᱚᱭ ᱨᱩᱠᱷᱤᱭᱟᱹ ᱵᱚᱱᱟ᱾ ᱢᱚᱬᱮᱭᱟᱜ ᱟᱨ ᱢᱩᱪᱟᱹᱫᱟᱜ ᱫᱚ ᱱᱚᱣᱟ, ᱡᱟᱦᱟᱸᱭ ᱨᱮ ᱥᱚᱨᱚᱥ ᱡᱤᱣᱮ ᱛᱟᱦᱮᱱ ᱠᱷᱟᱱ, ᱩᱱᱤᱭᱟᱜ ᱵᱤᱫᱽᱭᱟᱹ ᱟᱨ ᱵᱩᱡᱽ ᱨᱮ ᱩᱱᱤ ᱫᱚ ᱥᱚᱨᱚᱥᱮ ᱛᱟᱦᱮᱱᱟ᱾ ᱫᱟᱱᱤᱭᱮᱞ ᱨᱮᱫᱚ ᱥᱚᱨᱚᱥ ᱡᱤᱣᱮ ᱛᱟᱦᱮᱸ ᱠᱟᱱᱟ, ᱚᱱᱟᱛᱮ ᱩᱱᱤᱭᱟᱜ ᱵᱤᱫᱽᱭᱟᱹ ᱠᱚ, ᱩᱱᱤ ᱨᱮ ᱚᱠᱟ ᱵᱩᱡᱽ ᱛᱟᱦᱮᱸ ᱠᱟᱱ, ᱩᱱᱤ ᱨᱮ ᱵᱩᱫ ᱟᱨ ᱟᱠᱮᱞ ᱚᱠᱟᱴᱟᱜ ᱛᱟᱦᱮᱸ ᱠᱟᱱ, ᱮᱴᱟᱜ ᱡᱚᱛᱚ ᱦᱚᱲ ᱠᱚ ᱠᱷᱚᱱ ᱚᱱᱟ ᱫᱚ ᱥᱚᱨᱚᱥ ᱜᱮ ᱛᱟᱦᱮᱸ ᱠᱟᱱ ᱛᱟᱭᱟ᱾ ᱫᱟᱱᱤᱭᱮᱞᱟᱜ ᱯᱩᱛᱷᱤ ᱯᱟᱹᱦᱤᱞ ᱦᱟᱹᱴᱤᱧ 17ᱟᱜ ᱠᱟᱹᱞᱤ ᱫᱚ ᱱᱚᱝᱠᱟᱭ ᱢᱮᱱᱫᱟ, ᱟᱨ ᱤᱥᱥᱚᱨ ᱫᱚ ᱩᱱᱠᱩ ᱯᱩᱱᱭᱟ ᱠᱚᱲᱟ ᱠᱚ ᱥᱟᱱᱟᱢ ᱞᱮᱠᱟᱱ ᱚᱞᱟᱜ ᱟᱨ ᱟᱹᱠᱤᱞ ᱨᱮ ᱵᱤᱫᱽᱭᱟᱹ ᱟᱨ ᱵᱩᱡᱽ ᱮ ᱮᱢᱟᱫ ᱠᱚᱣᱟ, ᱟᱨ ᱫᱟᱱᱤᱭᱮᱞ ᱫᱚ ᱥᱟᱱᱟᱢ ᱞᱮᱠᱟᱱ ᱫᱚᱨᱥᱚᱱ ᱟᱨ ᱠᱩᱠᱢᱩ ᱠᱚ ᱨᱮᱭᱟᱜ ᱵᱷᱮᱫ ᱮ ᱵᱷᱟᱸᱜᱟᱣ ᱫᱟᱲᱮᱭᱟᱜ ᱠᱟᱱ ᱛᱟᱦᱮᱸ ᱠᱟᱱᱟ᱾ ᱟᱨ ᱤᱱᱟᱹ ᱠᱟᱛᱮ ᱫᱟᱱᱤᱭᱮᱞ ᱨᱮᱱᱟᱜ ᱯᱩᱛᱷᱤ, ᱚᱱᱟ ᱨᱮᱭᱟᱜ 4 ᱦᱟᱹᱴᱤᱧ ᱜᱮ 8 ᱠᱟᱹᱞᱤ ᱫᱚᱭ ᱢᱮᱱᱫᱟ, ᱱᱚᱣᱟ ᱠᱩᱠᱢᱩ ᱜᱮ ᱤᱧ ᱱᱮᱵᱩᱠᱟᱫᱱᱮᱥᱟᱨ ᱨᱟᱡᱽ ᱫᱚᱧ ᱠᱩᱠᱢᱩ ᱠᱮᱫᱟ, ᱟᱨ ᱟᱢ ᱫᱚ, ᱮ ᱵᱮᱞᱛᱮᱥᱟᱥᱟᱨ, ᱚᱱᱟ ᱨᱮᱭᱟᱜ ᱵᱷᱮᱫ ᱵᱷᱟᱸᱜᱟᱣ ᱢᱮ᱾ ᱮᱱᱛᱮ ᱤᱧᱟᱹᱜ ᱨᱟᱡᱚᱥᱴᱤ ᱨᱮᱱ ᱥᱟᱱᱟᱢ ᱟᱹᱠᱤᱞᱟᱱ ᱠᱚᱫᱚ ᱚᱱᱟ ᱨᱮᱭᱟᱜ ᱵᱷᱮᱫ ᱵᱟᱠᱚ ᱵᱷᱚᱝ ᱫᱟᱲᱮᱭᱟᱹᱧ ᱠᱟᱱᱟ᱾ ᱢᱮᱱᱠᱷᱟᱱ ᱟᱢ ᱫᱚᱢ ᱫᱟᱲᱮᱭᱟᱜᱼᱟ, ᱮᱱᱛᱮ ᱥᱚᱱᱚᱛ ᱤᱥᱥᱚᱨ ᱠᱚᱨᱮᱱ ᱡᱤᱣ ᱫᱚ ᱟᱢ ᱨᱮ ᱢᱮᱱᱟᱭᱟ᱾ ᱟᱨ ᱵᱟᱭᱵᱮᱞ ᱵᱚᱱ ᱯᱟᱲᱦᱟᱣ ᱞᱮᱠᱷᱟᱱ ᱚᱸᱰᱮ ᱫᱚ ᱱᱚᱣᱟ ᱵᱚᱱ ᱧᱮᱞᱮᱫ ᱠᱟᱱᱟ ᱡᱮ ᱫᱟᱱᱤᱭᱮᱞ ᱫᱚ ᱚᱱᱟ ᱵᱷᱮᱫ ᱠᱚᱭ ᱵᱷᱟᱸᱜᱟᱣ ᱮᱫᱟ᱾ ᱚᱠᱟᱴᱟᱜ ᱠᱩᱠᱢᱩ ᱨᱟᱡᱽ ᱮ ᱧᱮᱞ ᱞᱮᱫ, ᱚᱱᱟ ᱠᱩᱠᱢᱩ ᱨᱮᱭᱟᱜ ᱵᱷᱮᱫ ᱩᱱᱤ ᱫᱚᱭ ᱞᱟᱹᱭ ᱟᱫᱮᱭᱟ ᱢᱮᱱᱛᱮ᱾ ᱤᱥᱥᱚᱨ ᱵᱟᱵᱟ ᱫᱚ ᱚᱱᱠᱟ ᱵᱩᱫ ᱟᱨ ᱟᱹᱠᱤᱞ ᱩᱱᱤ ᱫᱚᱭ ᱮᱢ ᱠᱟᱣᱫᱮ ᱛᱟᱦᱮᱸᱜᱼᱟ᱾ ᱱᱚᱰᱮ ᱠᱚ ᱟᱵᱚ ᱦᱚᱸ ᱡᱩᱫᱤ ᱤᱥᱥᱚᱨ ᱨᱮᱵᱚᱱ ᱵᱤᱥᱣᱟᱹᱥᱚᱜᱼᱟ, ᱟᱵᱚᱨᱮ ᱥᱚᱨᱚᱥ ᱡᱤᱣᱮ ᱛᱟᱦᱮᱱᱟ, ᱤᱥᱥᱚᱨ ᱵᱚᱱ ᱵᱚᱛᱚᱨᱟᱭᱟ, ᱛᱚᱵᱮ ᱟᱵᱚ ᱦᱚᱸ ᱵᱩᱡᱽ ᱥᱮ ᱵᱤᱫᱽᱭᱟᱹ ᱨᱮ ᱟᱵᱚ ᱫᱚ ᱥᱚᱨᱚᱥ ᱵᱚᱱ ᱦᱩᱭ ᱫᱟᱲᱮᱭᱟᱜᱼᱟ᱾ ᱮᱱᱛᱮ ᱠᱟᱹᱦᱛᱩᱠ ᱠᱚᱣᱟᱜ ᱯᱩᱛᱷᱤ ᱯᱟᱹᱦᱤᱞ ᱦᱟᱹᱴᱤᱧ ᱨᱮᱭᱟᱜ 7 ᱠᱟᱹᱞᱤ ᱦᱚᱸ ᱚᱱᱠᱟ ᱜᱮ ᱢᱮᱱᱮᱫ ᱠᱟᱱᱟ ᱡᱮ ᱤᱥᱥᱚᱨ ᱵᱚᱛᱚᱨᱟᱭ ᱫᱚ ᱟᱠᱮᱞ ᱨᱮᱭᱟᱜ ᱮᱛᱚᱦᱚᱵ ᱠᱟᱱᱟ ᱢᱮᱱᱛᱮ᱾ ᱟᱫᱚ ᱫᱮᱞᱟ ᱟᱵᱚ ᱦᱚᱸ ᱚᱱᱠᱟ ᱜᱮ ᱵᱚᱱ ᱠᱩᱨᱩᱢᱩᱴᱩᱭ ᱢᱟ, ᱚᱱᱟ ᱵᱚᱱ ᱠᱚᱭ ᱢᱟ, ᱮ ᱯᱨᱚᱵᱷᱩ, ᱤᱧ ᱨᱮ ᱩᱱᱤ ᱥᱚᱨᱚᱥ ᱡᱤᱣ ᱤᱢᱟᱹᱧ ᱢᱮ, ᱡᱮᱢᱚᱱ ᱵᱤᱫᱽᱭᱟᱹ ᱥᱮᱫ ᱛᱮ, ᱵᱩᱡᱽ ᱥᱮᱫ ᱛᱮ, ᱟᱹᱠᱤᱞ ᱥᱮᱫ ᱛᱮ ᱤᱧ ᱫᱚ ᱢᱤᱫᱴᱮᱱ ᱢᱚᱡᱽ ᱡᱤᱵᱚᱱᱤᱧ ᱠᱷᱮᱢᱟᱣ ᱫᱟᱲᱮᱭᱟᱜᱼᱟ᱾ ᱫᱟᱱᱤᱭᱮᱞᱟᱜ ᱯᱩᱛᱷᱤ 5 ᱦᱟᱹᱴᱤᱧ 11ᱟᱜ ᱠᱟᱹᱞᱤ ᱫᱚ ᱱᱚᱝᱠᱟᱭ ᱢᱮᱱᱫᱟ, ᱟᱨ ᱟᱢᱟᱜ ᱨᱟᱡᱚᱥᱴᱤ ᱨᱮ ᱢᱤᱫᱴᱮᱱ ᱦᱚᱲ ᱢᱮᱱᱟᱭᱟ, ᱚᱱᱮ ᱩᱱᱤ ᱨᱮ ᱥᱚᱱᱚᱛ ᱤᱥᱥᱚᱨ ᱠᱚ ᱨᱮᱭᱟᱜ ᱡᱤᱣ ᱢᱮᱱᱟᱜᱼᱟ᱾ ᱟᱢ ᱵᱟᱵᱟ ᱵᱤᱫᱟᱹᱞ ᱨᱮ ᱢᱟᱨᱥᱟᱞ ᱟᱨ ᱵᱩᱫ ᱟᱨ ᱟᱹᱠᱤᱞ, ᱫᱮᱵ ᱠᱚ ᱨᱮᱭᱟᱜ ᱟᱹᱠᱤᱞ ᱞᱮᱠᱟᱱᱟᱜ ᱜᱮ ᱩᱱᱤ ᱨᱮ ᱧᱟᱢᱚᱜ ᱠᱟᱱ ᱛᱟᱦᱮᱸ ᱠᱟᱱᱟ᱾ ᱟᱨ ᱟᱢ ᱵᱟᱵᱟ ᱱᱮᱵᱩᱠᱟᱫᱱᱮᱥᱟᱨ ᱢᱟᱦᱟᱨᱟᱡᱽ ᱫᱚ ᱜᱚᱱᱚᱠ ᱠᱚ, ᱢᱩᱦᱱᱤᱫᱟᱨ ᱠᱚ, ᱠᱟᱞᱫᱤ ᱠᱚ ᱟᱨ ᱥᱟᱹᱜᱩᱱ ᱠᱚ ᱨᱮᱱ ᱢᱩᱠᱷᱤᱭᱟᱹ ᱢᱮᱱ ᱠᱟᱛᱮᱭᱮ ᱵᱟᱦᱟᱞ ᱠᱮᱫᱮᱭᱟ᱾ ᱫᱩᱞᱟᱹᱲᱤᱭᱟᱹ ᱠᱚ, ᱱᱚᱣᱟ ᱫᱚ ᱨᱟᱡᱽ ᱠᱚ ᱞᱟᱹᱭᱟᱭ ᱠᱟᱱᱟ ᱡᱮ ᱫᱟᱱᱤᱭᱮᱞ ᱨᱮ ᱩᱱᱤ ᱥᱚᱨᱚᱥ ᱡᱤᱣᱤ ᱢᱮᱱᱟᱭᱟ᱾ ᱩᱱᱤ ᱨᱮ ᱥᱚᱨᱚᱥ ᱡᱤᱣᱤ ᱢᱮᱱᱟᱭ ᱤᱭᱟᱹᱛᱮ, ᱤᱥᱥᱚᱨ ᱨᱮᱱ ᱡᱤᱣᱤ ᱩᱱᱤ ᱨᱮ ᱛᱟᱦᱮᱱ ᱠᱟᱱ ᱤᱭᱟᱹᱛᱮ, ᱩᱱᱤ ᱫᱚ ᱟᱹᱰᱤ ᱵᱩᱫ ᱟᱨ ᱟᱠᱮᱞ ᱢᱮᱱᱟᱜ ᱛᱟᱭᱟ᱾ ᱩᱱᱤ ᱫᱚ ᱱᱚᱣᱟ ᱵᱷᱮᱫ ᱠᱚᱭ ᱵᱷᱟᱸᱜᱟᱣ ᱫᱟᱲᱮᱭᱟᱜᱼᱟ᱾ ᱫᱩᱞᱟᱹᱲᱤᱭᱟᱹ ᱠᱚ, ᱟᱵᱚ ᱡᱚᱛᱚ ᱠᱚᱜᱮ ᱩᱱᱤ ᱯᱨᱚᱵᱷᱩ ᱤᱥᱥᱚᱨ ᱨᱮ ᱟᱵᱚ ᱫᱚ ᱢᱤᱫᱴᱮᱱ ᱚᱱᱠᱟᱱ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ, ᱡᱮᱢᱚᱱ ᱩᱱᱤ ᱥᱚᱨᱚᱥ ᱡᱤᱣᱤ ᱟᱵᱚ ᱨᱮ ᱛᱟᱦᱮᱱ᱾ ᱟᱨ ᱛᱤᱱᱨᱮ ᱢᱩᱥᱠᱤᱞᱟᱜ ᱜᱷᱩᱲᱤ ᱟᱵᱚᱣᱟᱜ ᱡᱤᱭᱚᱱ ᱨᱮ ᱦᱤᱡᱩᱜᱼᱟ, ᱟᱵᱚᱨᱮᱱ ᱦᱚᱲ ᱠᱚᱨᱮ ᱢᱩᱥᱠᱤᱞᱟᱜ ᱜᱷᱩᱲᱤ ᱠᱚ ᱦᱤᱡᱩᱜᱼᱟ, ᱩᱱᱨᱮ ᱚᱱᱟ ᱵᱩᱫ ᱟᱨ ᱟᱠᱮᱞ ᱥᱟᱞᱟᱜ ᱟᱵᱚ ᱫᱚ ᱤᱥᱥᱚᱨ ᱵᱟᱵᱟᱭ ᱞᱟᱲᱪᱟᱲ ᱫᱟᱲᱮᱭᱟᱵᱚᱱᱟ᱾ ᱥᱮᱨᱮᱧ ᱠᱚ ᱡᱩᱫᱤ 111 ᱟᱜ ᱦᱟᱹᱴᱤᱧ ᱨᱮᱭᱟᱜ 10 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱯᱨᱚᱵᱷᱩ ᱵᱚᱛᱚᱨᱟᱭ ᱫᱚ ᱟᱠᱮᱞ ᱨᱮᱭᱟᱜ ᱮᱛᱚᱦᱚᱵ ᱠᱟᱱᱟ, ᱚᱱᱟ ᱠᱚ ᱯᱩᱨᱟᱹᱣᱮᱫ ᱠᱟᱱ ᱡᱚᱛᱚ ᱠᱚᱜᱮ ᱵᱷᱟᱹᱜᱤ ᱵᱩᱡᱽ ᱢᱮᱱᱟᱜ ᱛᱟᱠᱚᱣᱟ, ᱩᱱᱤᱭᱟᱜ ᱥᱟᱨᱦᱟᱣ ᱫᱚ ᱡᱟᱭᱡᱩᱜᱽ ᱛᱟᱦᱮᱸ ᱟᱠᱟᱱ ᱛᱟᱦᱮᱱ ᱢᱟ᱾ ᱦᱤᱱᱫᱤ ᱛᱮ ᱱᱚᱝᱠᱟᱭ ᱢᱮᱱᱫᱟ, बुद्धि का मूल यहोवा का भय है, जितने उसकी आज्ञाओं को मानते हैं, उनकी बुद्धि अच्छी होती है, उसकी स्तुति सदा बनी रहेगी। ᱡᱟᱦᱟᱸᱭ ᱯᱨᱚᱵᱷᱩ ᱠᱚ ᱵᱚᱛᱚᱨᱟᱭ ᱠᱟᱱᱟ, ᱡᱟᱦᱟᱸᱭ ᱩᱱᱤᱭᱟᱜ ᱦᱩᱠᱩᱢ ᱠᱚ ᱵᱟᱛᱟᱣᱮᱫ ᱠᱟᱱᱟ, ᱩᱱᱠᱩᱣᱟᱜ ᱵᱩᱡᱽ ᱥᱮ ᱟᱠᱮᱞ ᱫᱚ ᱥᱚᱨᱚᱥ ᱜᱮ ᱛᱟᱦᱮᱱ ᱛᱟᱠᱚᱣᱟ, ᱵᱷᱟᱜᱤ ᱜᱮ ᱛᱟᱦᱮᱱ ᱛᱟᱠᱚᱣᱟ᱾ ᱡᱩᱫᱤ ᱟᱵᱚ ᱦᱚᱸ ᱯᱨᱚᱵᱷᱩ ᱵᱚᱱ ᱵᱚᱛᱚᱨᱟᱭᱟ, ᱫᱟᱱᱤᱭᱮᱞᱟᱜ ᱡᱤᱵᱚᱱ ᱞᱮᱠᱟ ᱟᱵᱚᱣᱟᱜ ᱡᱤᱭᱚᱱ ᱦᱩᱭᱩᱜᱼᱟ, ᱯᱨᱚᱵᱷᱩ ᱫᱚ ᱟᱵᱚ ᱦᱚᱸ ᱢᱤᱫᱴᱮᱱ ᱢᱚᱡᱽ ᱵᱩᱫ ᱟᱨ ᱟᱠᱮᱞ ᱛᱮ ᱯᱮᱨᱮᱡ ᱫᱟᱲᱮᱭᱟᱵᱚᱱᱟ᱾ ᱫᱮᱞᱟ, ᱟᱵᱚ ᱦᱚᱸ ᱚᱱᱟ ᱜᱮᱵᱚᱱ ᱠᱚᱭ ᱢᱟ, ᱡᱮᱢᱚᱱ ᱟᱵᱚᱨᱮ ᱩᱱᱤ ᱥᱚᱨᱚᱥ ᱡᱤᱣᱮ ᱛᱟᱦᱮᱱ ᱟᱨ ᱩᱱᱤ ᱥᱚᱨᱚᱥ ᱡᱤᱣ ᱫᱚ ᱟᱵᱚᱣᱟᱜ ᱡᱤᱭᱚᱱ ᱨᱮ ᱥᱚᱨᱚᱥᱟᱜ ᱮ ᱠᱟᱹᱢᱤ ᱢᱟ᱾ ᱟᱵᱚ ᱫᱚ ᱱᱤᱛ ᱦᱟᱹᱵᱤᱡ ᱵᱚᱱ ᱢᱚᱬᱮᱭᱟᱜ ᱠᱟᱛᱷᱟ ᱵᱚᱱ ᱧᱮᱞ ᱠᱮᱫᱟ, ᱢᱚᱬᱮ ᱜᱚᱴᱮᱱ ᱜᱟᱱ ᱠᱟᱛᱷᱟ ᱵᱚᱱ ᱧᱮᱞ ᱠᱮᱫᱟ ᱡᱮ ᱟᱵᱚᱨᱮ ᱥᱚᱨᱚᱥ ᱡᱤᱣ ᱦᱩᱭᱩᱜ ᱡᱟᱹᱨᱩᱲ ᱠᱟᱱᱟ᱾ ᱟᱨ ᱛᱤᱨᱮ ᱥᱚᱨᱚᱥ ᱡᱤᱣ ᱟᱵᱚᱨᱮ ᱛᱟᱦᱮᱱ ᱠᱷᱟᱱ ᱟᱵᱚᱣᱟᱜ ᱚᱠᱟᱴᱟᱜ ᱡᱤᱵᱚᱱ ᱡᱤᱣᱮᱫᱚᱜ ᱨᱮᱭᱟᱜ ᱡᱚᱥ ᱛᱮᱫ ᱠᱟᱱ, ᱚᱱᱟ ᱫᱚ ᱥᱚᱨᱚᱥ ᱜᱮ ᱛᱟᱦᱮᱱᱟ᱾ ᱟᱨ ᱤᱱᱟᱹ ᱠᱟᱛᱮ ᱟᱵᱚᱣᱟᱜ ᱠᱚᱭ ᱡᱚᱝ ᱦᱚᱸ ᱥᱚᱨᱚᱥ ᱜᱮ ᱛᱟᱦᱮᱱᱟ᱾ ᱩᱱᱤ ᱥᱚᱨᱚᱥ ᱡᱤᱣ ᱟᱵᱚᱨᱮ ᱛᱟᱦᱮᱱ ᱠᱷᱟᱱ ᱟᱵᱚᱣᱟᱜ ᱠᱟᱹᱢᱤ ᱠᱚᱦᱚᱸ ᱥᱚᱨᱚᱥ ᱜᱮ ᱦᱩᱭᱩᱜᱼᱟ᱾ ᱟᱨ ᱩᱱᱤ ᱥᱚᱨᱚᱥ ᱡᱤᱣ ᱟᱵᱚᱨᱮ ᱛᱟᱦᱮᱱ ᱠᱷᱟᱱ ᱟᱵᱚᱣᱟᱜ ᱵᱤᱥᱣᱟᱹᱥ ᱥᱚᱨᱚᱥ ᱜᱮ ᱦᱩᱭᱩᱜ ᱛᱟᱵᱚᱱᱟ᱾ ᱟᱨ ᱩᱱᱤ ᱥᱚᱨᱚᱥ ᱡᱤᱣ ᱟᱵᱚᱨᱮ ᱛᱟᱦᱮᱱ ᱠᱷᱟᱱ ᱟᱵᱚ ᱫᱚ ᱵᱤᱫᱽᱭᱟᱹ ᱟᱨ ᱵᱩᱡᱽ ᱨᱮ ᱥᱚᱨᱚᱥ ᱵᱚᱱ ᱦᱩᱭᱩᱜᱼᱟ᱾ ᱫᱮᱞᱟ, ᱟᱵᱚ ᱫᱚ ᱡᱩᱫᱤ ᱯᱨᱚᱵᱷᱩ ᱛᱟᱭᱚᱢ ᱛᱮ ᱟᱵᱚ ᱡᱤᱭᱚᱱ ᱵᱚᱱ ᱠᱷᱮᱢᱟᱣᱮᱫ ᱠᱟᱱ ᱠᱷᱟᱱ, ᱟᱵᱚ ᱴᱷᱮᱱ ᱱᱚᱣᱟ ᱵᱚᱱ ᱠᱚᱭ ᱢᱟ, ᱮ ᱯᱨᱚᱵᱷᱩ, ᱩᱱᱤ ᱥᱚᱨᱚᱥ ᱡᱤᱣᱤ ᱤᱧ ᱨᱮᱦᱚᱸ ᱛᱟᱦᱮᱱ ᱢᱟ, ᱦᱩᱭᱩᱜ ᱢᱟ᱾ ᱩᱱᱤ ᱚᱱᱟ ᱵᱷᱟᱹᱜᱤ ᱡᱤᱣᱤ ᱤᱧ ᱨᱮ ᱦᱩᱭ ᱦᱚᱪᱚᱧ ᱢᱮ᱾ ᱚᱱᱮ ᱚᱠᱟᱴᱟᱜ ᱛᱮ ᱤᱧ ᱫᱚ ᱵᱷᱟᱹᱞᱟᱹᱭᱟᱜ ᱠᱚᱧ ᱥᱚᱫᱚᱨ ᱫᱟᱲᱮᱭᱟᱜᱼᱟ, ᱚᱱᱮ ᱚᱠᱟᱴᱟᱜ ᱛᱮ ᱤᱧ ᱫᱚ ᱟᱢ ᱚᱠᱟ ᱞᱟᱹᱜᱤᱫ ᱱᱚᱣᱟ ᱫᱷᱟᱹᱨᱛᱤ ᱛᱮᱢ ᱫᱚᱦᱚ ᱠᱟᱫᱤᱧᱟ, ᱚᱱᱟᱨᱮ ᱵᱩᱫ ᱟᱨ ᱟᱠᱮᱞ ᱥᱟᱞᱟᱜ ᱢᱚᱡᱽ ᱥᱮᱵᱟ ᱠᱟᱹᱢᱤᱧ ᱠᱟᱹᱢᱤ ᱫᱟᱲᱮᱭᱟᱜ ᱢᱟ᱾ ᱟᱵᱚ ᱠᱚ ᱡᱚᱛᱚ ᱠᱚ ᱱᱚᱝᱠᱟ ᱵᱚᱱ ᱠᱚᱭ ᱢᱟ᱾ ᱟᱨ ᱤᱥᱚᱨ ᱵᱟᱵᱟ ᱫᱚ ᱠᱷᱟᱹᱴᱤ ᱜᱮ ᱩᱱᱤ ᱥᱚᱨᱚᱥ ᱡᱤᱣᱤ, ᱚᱠᱚᱭ ᱫᱚ ᱫᱟᱱᱤᱭᱮᱞ ᱨᱮ ᱛᱟᱦᱮᱸ ᱠᱟᱱ, ᱩᱱᱤ ᱥᱚᱨᱚᱥ ᱡᱤᱣᱤ ᱟᱵᱚ ᱨᱮ ᱮᱢᱟ ᱵᱚᱱᱟ᱾ ᱟᱨ ᱛᱤᱨᱮ ᱥᱚᱨᱚᱥ ᱡᱤᱣᱤ ᱟᱵᱚ ᱨᱮ ᱦᱮᱡ ᱞᱮᱱᱠᱷᱟᱱ, ᱚᱱᱟ ᱥᱚᱨᱚᱥ ᱡᱤᱣᱤ ᱫᱚ ᱟᱵᱚ ᱠᱷᱟᱹᱴᱤ ᱜᱮᱵᱚᱱ ᱧᱟᱢᱟ᱾ ᱫᱮᱞᱟ ᱯᱨᱚᱵᱷᱩ ᱴᱷᱮᱱ ᱵᱚᱱ ᱡᱤᱢᱟᱹᱜᱼᱟ ᱟᱨ ᱵᱚᱱ ᱠᱚᱭᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱮᱱᱛᱮᱫ ᱟᱢ ᱫᱚ ᱛᱮᱦᱮᱧ ᱟᱢᱟᱜ ᱠᱟᱛᱷᱟ ᱠᱷᱚᱱ ᱜᱟᱞᱢᱟᱨᱟᱜ ᱨᱮᱢ ᱦᱚᱨᱟᱜ ᱞᱮᱭᱟ᱾ ᱯᱨᱚᱵᱷᱩ ᱞᱮ ᱠᱚᱭᱮᱜ ᱠᱟᱱᱟ, ᱩᱱᱤ ᱥᱚᱨᱚᱥ ᱡᱤᱣᱤ, ᱚᱱᱮ ᱚᱠᱟᱴᱟᱜ ᱫᱚ ᱫᱟᱱᱤᱭᱮᱞ ᱨᱮ ᱛᱟᱦᱮᱸ ᱠᱟᱱ, ᱚᱱᱟ ᱡᱤᱣᱤ ᱟᱞᱮ ᱮᱢᱟᱣ ᱞᱮ ᱢᱮ᱾ ᱚᱱᱟ ᱵᱷᱟᱹᱜᱤ ᱡᱤᱣᱤ ᱟᱞᱮ ᱮᱢᱟᱣ ᱞᱮ ᱢᱮ, ᱡᱮᱢᱚᱱ ᱡᱚᱛᱚ ᱦᱚᱲ ᱠᱚᱣᱟᱜ ᱵᱷᱟᱹᱞᱟᱹᱭᱟᱜ ᱞᱮ ᱦᱩᱫᱤᱥ ᱫᱟᱲᱮᱭᱟᱜ᱾ ᱟᱨ ᱟᱞᱮ ᱫᱚ ᱯᱨᱚᱵᱷᱩ, ᱱᱚᱣᱟ ᱫᱷᱟᱹᱨᱛᱤ ᱨᱮ ᱢᱤᱫᱴᱮᱱ ᱚᱠᱟ ᱡᱤᱵᱚᱱᱮᱢ ᱮᱢ ᱠᱟᱜ ᱞᱮ, ᱚᱱᱟ ᱨᱮᱭᱟᱜ ᱡᱚᱥ ᱛᱮᱫ ᱫᱚ ᱱᱚᱣᱟ ᱜᱮ ᱛᱟᱦᱮᱱ ᱡᱮ ᱟᱞᱮ ᱫᱚ ᱟᱢ ᱞᱟᱹᱜᱤᱫ ᱥᱚᱱᱚᱛ ᱡᱤᱵᱚᱱ ᱞᱮ ᱠᱷᱮᱢᱟᱣᱟ᱾ ᱟᱞᱮ ᱫᱚ ᱡᱟᱣᱜᱮ ᱢᱤᱫᱴᱮᱱ ᱢᱚᱡᱽ ᱠᱚᱭ ᱡᱚᱝ ᱡᱤᱵᱚᱱ ᱞᱮ ᱠᱷᱮᱢᱟᱣᱟ᱾ ᱟᱞᱮ ᱫᱚ ᱢᱤᱫᱴᱮᱱ ᱢᱚᱡᱽ ᱵᱤᱥᱣᱟᱹᱥ ᱨᱮᱞᱮ ᱦᱟᱞᱟᱜ ᱢᱟ᱾ ᱟᱞᱮ ᱚᱠᱟ ᱞᱮ ᱠᱟᱹᱢᱤ, ᱚᱱᱟ ᱠᱚᱫᱚ ᱢᱚᱡᱽ ᱛᱮᱞᱮ ᱠᱟᱹᱢᱤ ᱢᱟ ᱯᱨᱚᱵᱷᱩ᱾ ᱟᱞᱮ ᱟᱨ ᱟᱢ ᱨᱮᱱ ᱚᱱᱟ ᱥᱚᱨᱚᱥ ᱡᱤᱣᱤ ᱟᱞᱮ ᱨᱮ ᱛᱟᱦᱮᱱ ᱛᱮ, ᱟᱞᱮ ᱫᱚ ᱵᱩᱡᱽ ᱟᱨ ᱵᱤᱫᱽᱭᱟᱹ ᱨᱮ ᱟᱞᱮ ᱫᱚᱞᱮ ᱥᱚᱨᱚᱥ ᱤᱫᱤ, ᱟᱹᱠᱤᱱ ᱥᱮᱫ ᱛᱮᱞᱮ ᱦᱟᱨᱟ ᱤᱫᱤ, ᱚᱱᱠᱟ ᱦᱩᱭ ᱦᱚᱪᱚ ᱢᱮ᱾ ᱛᱮᱦᱮᱧ ᱟᱢᱟᱜ ᱠᱟᱛᱷᱟ ᱟᱸᱡᱚᱢ ᱠᱮᱫ ᱡᱚᱛᱚ ᱠᱚᱜᱮ ᱵᱷᱚᱨ ᱠᱚᱢᱮ᱾ ᱢᱤᱫᱴᱮᱱ ᱥᱚᱨᱚᱥ ᱡᱤᱣᱤ ᱥᱟᱞᱟᱜ ᱡᱤᱣᱮᱫᱚᱜ ᱨᱮ ᱟᱢ ᱫᱚ ᱜᱚᱲᱚ ᱟᱨ ᱵᱷᱚᱨ ᱠᱚᱢᱮ᱾ ᱟᱞᱮᱭᱟᱜ ᱡᱤᱭᱚᱱ ᱨᱮ ᱚᱱᱠᱟᱱᱟᱜ ᱵᱟᱹᱲᱤᱡᱟᱜ ᱠᱚ ᱢᱮᱱᱟᱜ, ᱥᱟᱱᱟᱢ ᱟᱢ ᱫᱚᱢ ᱥᱟᱺᱜᱤᱧᱟ ᱯᱨᱚᱵᱷᱩ ᱡᱤ᱾ ᱟᱢ ᱨᱮᱱ ᱩᱱᱤ ᱥᱚᱨᱚᱥ ᱡᱤᱣᱤ ᱦᱚᱛᱮᱛᱮ ᱟᱞᱮ ᱫᱚᱢ ᱟᱹᱭᱩᱨ ᱥᱩᱛᱩᱜ ᱞᱮᱭᱟ᱾ ᱡᱚᱛᱚ ᱟᱢᱟᱜ ᱛᱤᱨᱮ ᱡᱤᱢᱟᱹ ᱛᱟᱞᱮ᱾ ᱦᱩᱰᱤᱧ ᱱᱮᱨ ᱠᱚ ᱡᱚᱢ ᱵᱟᱵᱟ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱤᱥᱚᱨ ᱠᱷᱚᱱ ᱥᱟᱺᱜᱤᱧ ᱛᱮᱧ ᱥᱮᱱ ᱞᱮᱱ, ᱱᱤᱛᱤᱧ ᱨᱩᱣᱟᱹᱲᱟ᱾ ᱠᱟᱹᱭ ᱤᱭᱟᱹᱛᱮ ᱦᱚᱨ ᱡᱤᱞᱤᱧ ᱞᱮᱱ, ᱯᱨᱚᱵᱷᱩᱧ ᱨᱩᱣᱟᱹᱲᱟ᱾ ᱨᱩᱣᱟᱹᱲᱟᱹᱧ᱾ ᱯᱨᱚᱵᱷᱩᱧ ᱨᱩᱣᱟᱹᱲᱟ᱾ ᱟᱭᱢᱟ ᱪᱮᱛᱟᱜ ᱫᱤᱱ ᱯᱟᱨᱚᱢᱮᱱ, ᱱᱤᱛᱤᱧ ᱨᱩᱣᱟᱹᱲᱟ᱾ ᱢᱮᱫ ᱫᱟᱜ ᱡᱚᱨᱚᱭ ᱛᱮᱧ ᱠᱟᱥᱛᱟᱜᱼᱟ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱱᱤᱛ ᱫᱚᱧ ᱞᱟᱸᱜᱟ ᱪᱟᱵᱟᱣᱟᱠᱟᱱ, ᱱᱤᱛ ᱜᱮᱧ ᱨᱩᱣᱟᱹᱲᱟ᱾ ᱩᱱᱤ ᱫᱩᱞᱟᱹᱲ ᱨᱮᱧ ᱵᱤᱥᱣᱟᱹᱥᱚᱜ, ᱯᱨᱚᱵᱷᱩᱧ ᱨᱩᱣᱟᱹᱲᱟ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾ ᱦᱟᱹᱲᱩᱵᱤᱧ ᱢᱮ ᱫᱩᱞᱟᱹᱲ ᱛᱮ, ᱯᱨᱚᱵᱷᱩᱧ ᱨᱩᱣᱟᱹᱲᱟ᱾ ᱯᱟᱹᱛᱭᱟᱹᱣ ᱟᱨ ᱢᱚᱱ ᱱᱤᱡᱚᱨ ᱜᱮᱛᱤᱧ, ᱫᱟᱲᱮ ᱚᱪᱚᱧ ᱢᱮ᱾ ᱫᱟᱲᱮ ᱟᱨ ᱟᱥ ᱟᱨᱚᱭ ᱛᱤᱧ ᱢᱮ, ᱯᱨᱚᱵᱷᱩᱧ ᱨᱩᱣᱟᱹᱲ ᱠᱟᱱ᱾ ᱨᱩᱣᱟᱹᱲᱟᱹᱧ ᱚᱲᱟᱜ ᱛᱮ, ᱟᱨ ᱵᱟᱹᱧ ᱱᱤᱜᱷᱟᱹᱣ ᱢᱮ᱾